ᱟᱨ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱟᱵᱚ ᱱᱚᱰᱮ ᱵᱚᱱ ᱯᱟᱲᱦᱟᱜᱼᱟ ᱥᱮᱵᱚᱱ ᱵᱟᱰᱟᱭᱟ, ᱡᱟᱦᱟᱸ ᱫᱚ ᱫᱷᱚᱨᱚᱢ ᱜᱮ ᱥᱟᱹᱨᱤᱭᱟ ᱨᱮᱱᱟᱜ ᱡᱟᱦᱟᱸ MCQ ᱠᱩᱠᱞᱤ ᱛᱮᱞᱟ ᱟᱠᱷᱲᱟ, ᱚᱱᱟ ᱵᱚᱱ ᱜᱟᱞᱚᱪᱟ᱾ ᱱᱚᱣᱟ ᱠᱩᱠᱞᱤ ᱛᱮᱞᱟ ᱟᱠᱷᱲᱟ ᱛᱮᱵᱚᱱ ᱧᱮᱞᱟ ᱡᱮ ᱚᱠᱟ ᱞᱮᱠᱟᱱ ᱠᱩᱠᱞᱤ ᱠᱚ ᱱᱚᱣᱟ ᱠᱟᱹᱦᱱᱤ ᱠᱷᱚᱱ ᱦᱩᱭ ᱫᱟᱲᱮᱭᱟᱜᱼᱟ, ᱚᱱᱟ ᱠᱚ ᱵᱟᱨᱮ ᱛᱮᱜᱮ ᱱᱤᱛᱚᱜ ᱫᱚᱵᱚᱱ ᱵᱟᱰᱟᱭᱟ᱾ ᱛᱚ ᱥᱮᱛᱟᱜ ᱨᱮ ᱞᱟᱭᱤᱵᱷ ᱠᱞᱟᱥ ᱵᱟᱝ ᱦᱩᱭ ᱠᱟᱱᱟ, ᱛᱚ ᱚᱱᱟ ᱞᱮᱠᱟᱛᱮ ᱢᱤᱫᱴᱟᱝ ᱵᱷᱤᱰᱤᱭᱳ, ᱢᱮᱱᱫᱚ ᱠᱟᱹᱦᱱᱤ ᱛᱷᱚᱯᱮ, ᱠᱟᱹᱦᱱᱤ ᱯᱩᱛᱷᱤ ᱠᱷᱚᱱ ᱜᱮ ᱢᱤᱫᱴᱟᱝ ᱠᱟᱹᱦᱱᱤ, ᱡᱟᱦᱟᱸ ᱫᱚ ᱵᱩᱰᱤ ᱠᱟᱹᱦᱱᱤ, ᱟᱨ ᱨᱮᱠᱚᱨᱰ ᱵᱷᱤᱰᱤᱭᱳ ᱢᱤᱫᱴᱟᱝ ᱟᱯᱞᱳᱰ ᱦᱩᱭ ᱠᱟᱱᱟ᱾ ᱛᱚ ᱱᱤᱛᱚᱜ ᱡᱟᱦᱟᱸᱭ ᱞᱚᱜᱚᱱ ᱞᱚᱜᱚᱱ ᱞᱟᱭᱤᱵᱷ ᱨᱮ ᱡᱚᱭᱮᱱᱚᱜ ᱛᱟᱵᱚᱱ ᱯᱮ, ᱟᱨ ᱚᱱᱟ ᱞᱮᱠᱟ ᱛᱮᱜᱮ ᱱᱚᱣᱟ ᱠᱩᱠᱞᱤ ᱛᱮᱞᱟ ᱟᱠᱷᱲᱟ ᱮᱛᱚᱦᱚᱵᱚᱜᱼᱟ, ᱦᱮᱸ ᱥᱮ? ᱛᱚ ᱥᱟᱱᱟᱢ ᱠᱚᱜᱮ ᱡᱟᱦᱟᱸᱭ ᱱᱚᱣᱟ ᱵᱷᱤᱰᱤᱭᱳ ᱠᱚᱯᱮ ᱧᱮᱞ ᱮᱫᱟ, ᱛᱚ ᱚᱠᱟ ᱞᱮᱠᱟ ᱦᱩᱭᱩᱜ ᱠᱟᱱᱟ ᱠᱩᱠᱞᱤ ᱛᱮᱞᱟ, ᱛᱚ ᱠᱚᱢᱮᱱᱴ ᱠᱟᱛᱮ ᱞᱟᱹᱭ ᱛᱟᱵᱚᱱ ᱯᱮ, ᱦᱮᱸ ᱥᱮ? ᱤᱱᱟᱹ ᱛᱟᱭᱚᱢ ᱫᱟᱨᱟᱢ ᱟᱨᱚ ᱚᱱᱠᱟᱱᱟᱜ ᱵᱷᱤᱰᱤᱭᱳ ᱟᱯᱮ ᱠᱚ ᱞᱟᱹᱜᱤᱫ ᱛᱮ ᱟᱹᱜᱩ ᱦᱩᱭᱩᱜᱼᱟ᱾ ᱪᱚᱞᱚ ᱛᱚᱵᱮ, ᱛᱮᱦᱮᱧᱟᱜ ᱡᱟ ᱠᱩᱠᱞᱤ ᱛᱮᱞᱟ ᱟᱠᱷᱲᱟ ᱚᱱᱟ ᱵᱚᱱ ᱮᱛᱚᱦᱚᱵ ᱞᱮᱜᱮ᱾ ᱛᱮ ᱫᱷᱚᱨᱚᱢ ᱜᱮ ᱥᱟᱹᱨᱤᱭᱟ, ᱱᱚᱣᱟ ᱨᱮᱱᱟᱜ ᱥᱟᱱᱛᱟᱞᱤ ᱥᱚᱨᱴ ᱥᱴᱳᱨᱤ MCQ, ᱦᱮᱸ᱾ ᱯᱳᱭᱞᱳ ᱡᱟᱦᱟᱸ ᱠᱩᱠᱞᱤ ᱢᱮᱱᱟᱜ ᱟᱠᱟᱫᱟ, ᱚᱱᱟ ᱠᱩᱠᱞᱤ ᱫᱚ ᱦᱩᱭᱩᱜ ᱠᱟᱱᱟ ᱡᱮ ᱠᱟᱹᱦᱱᱤ ᱫᱷᱚᱨᱚᱢ ᱜᱮ ᱥᱟᱹᱨᱤᱭᱟ ᱨᱮᱱ ᱚᱱᱚᱞᱤᱭᱟᱹ ᱫᱚ ᱚᱠᱚᱭ ᱠᱟᱱᱟᱭ? ᱱᱟᱨᱟᱭᱚᱱ ᱥᱚᱨᱮᱱ, ᱢᱚᱱᱰᱚᱞ ᱦᱮᱢᱵᱨᱚᱢ ᱟᱨ ᱡᱚᱥᱳᱫᱟ ᱴᱩᱰᱩ ᱟᱨ ᱠᱨᱤᱥᱱᱚ ᱪᱚᱱᱫᱨᱚ ᱴᱩᱰᱩ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱢᱚᱱᱰᱚᱞ ᱦᱮᱢᱵᱨᱚᱢ ᱜᱚᱢᱠᱮ ᱱᱚᱣᱟ ᱨᱮᱱ ᱚᱱᱚᱞᱤᱭᱟᱹ ᱞᱮᱠᱟᱛᱮ ᱦᱮᱱᱟᱭ ᱠᱟᱫᱮᱭᱟ, ᱥᱮ ᱱᱩᱭ ᱜᱮ ᱱᱚᱣᱟ ᱠᱟᱹᱦᱱᱤ ᱫᱚᱭ ᱚᱞ ᱟᱠᱟᱫᱟ, ᱦᱮᱸᱥᱮ᱾ ᱟᱨ ᱱᱚᱣᱟ ᱡᱟᱦᱟᱸ ᱠᱟᱹᱦᱱᱤ ᱡᱮ ᱫᱷᱚᱨᱚᱢ ᱜᱮ ᱥᱟᱹᱨᱤᱭᱟ, ᱱᱚᱣᱟ ᱠᱟᱹᱦᱱᱤ ᱫᱚ ᱵᱚᱞᱛᱮ 101 ᱠᱟᱹᱦᱱᱤ ᱨᱮ ᱢᱮᱱᱟᱜ ᱟᱠᱟᱫᱟ, ᱦᱮᱸᱥᱮ᱾ ᱟᱨ ᱢᱤᱫᱴᱟᱝ ᱱᱚᱣᱟ ᱤᱢᱯᱚᱨᱴᱮᱱᱴ ᱠᱟᱱᱟ ᱡᱮ ᱱᱤᱛᱚᱜ ᱡᱟᱦᱟᱸ ᱱᱚᱣᱟ ᱫᱷᱚᱨᱚᱢ ᱜᱮ ᱥᱟᱹᱨᱤᱭᱟ, ᱱᱚᱣᱟ ᱠᱟᱹᱦᱱᱤ ᱫᱚ ᱠᱤᱱᱛᱩ 11 ᱥᱮ 12 ᱪᱟᱱᱟᱪ ᱨᱮ ᱱᱚᱣᱟ ᱠᱟᱹᱦᱱᱤ ᱥᱤᱞᱮᱠᱴ ᱢᱮᱱᱟᱜ ᱟᱠᱟᱫᱟ᱾ ᱢᱟᱨᱮ ᱥᱤᱞᱮᱵᱟᱥ ᱨᱮᱦᱚᱸ ᱛᱟᱦᱮᱸ ᱠᱟᱱᱟ ᱟᱨ ᱱᱟᱣᱟ ᱥᱤᱞᱮᱵᱟᱥ ᱨᱮᱦᱚᱸ ᱱᱤᱛᱚᱜ ᱡᱟᱦᱟᱸ ᱥᱮᱢᱤᱥᱴᱟᱨ, ᱚᱱᱟ ᱞᱮᱠᱟᱛᱮ ᱥᱮᱞᱮᱫ ᱢᱮᱱᱟᱜ ᱟᱠᱟᱫᱟ᱾ ᱛᱚ ᱚᱱᱟ ᱞᱮᱠᱟᱛᱮ ᱡᱮᱦᱮᱛᱩ 11 12 ᱨᱮᱱᱟᱜ ᱡᱟᱦᱟᱸ ᱱᱚᱣᱟ ᱵᱤᱱᱤᱰ ᱠᱟᱱᱟ ᱮᱥᱮᱥᱥᱤ ᱢᱟᱫᱽᱫᱷᱚᱢ ᱛᱮ, ᱛᱚ ᱱᱚᱣᱟ ᱞᱮᱠᱟᱛᱮ ᱱᱚᱣᱟ ᱠᱩᱠᱞᱤ ᱠᱷᱚᱱᱟᱜ, ᱱᱚᱣᱟ ᱠᱟᱹᱦᱱᱤ ᱠᱷᱚᱱᱟᱜ ᱠᱩᱠᱞᱤ ᱦᱮᱡ ᱨᱮᱱᱟᱜ ᱥᱚᱢᱵᱷᱚᱵᱚᱱᱟ ᱠᱤᱱᱛᱩ ᱡᱟᱹᱥᱛᱤ ᱢᱮᱱᱟᱜ ᱟᱠᱟᱫᱟ, ᱦᱮᱸ ᱥᱮ᱾ ᱛᱚ ᱚᱱᱟ ᱞᱮᱠᱟᱛᱮ ᱱᱚᱣᱟ ᱠᱟᱹᱦᱱᱤ ᱨᱮᱱᱟᱜ ᱡᱟᱦᱟᱸ ᱮᱢᱥᱤᱠᱤᱭᱩ ᱠᱩᱠᱞᱤ ᱛᱮᱞᱟ ᱟᱠᱷᱲᱟ, ᱱᱚᱣᱟ ᱛᱮᱦᱮᱧ ᱞᱟᱭᱤᱵᱷ ᱠᱞᱟᱥ ᱨᱮ ᱟᱹᱜᱩ ᱦᱩᱭ ᱠᱟᱱᱟ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 2 ᱱᱟᱢᱵᱟᱨ ᱨᱮ ᱡᱮ ᱚᱠᱟ ᱟᱹᱛᱩ ᱨᱮ ᱠᱟᱹᱦᱱᱤ ᱛᱷᱟᱯᱱᱟᱣ ᱟᱠᱟᱱᱟ, ᱦᱮᱸ ᱥᱮ, ᱢᱮᱱᱫᱚ ᱚᱠᱟ ᱟᱹᱛᱩ ᱨᱮ ᱤᱫᱤ ᱠᱟᱛᱮ ᱱᱚᱣᱟ ᱡᱟᱦᱟᱸ ᱫᱷᱚᱨᱚᱢ ᱜᱮ ᱥᱟᱹᱨᱤᱭᱟ ᱠᱟᱹᱦᱱᱤ ᱠᱟᱹᱦᱱᱤᱠᱟᱨ ᱢᱚᱱᱰᱚᱞ ᱦᱮᱢᱵᱨᱚᱢ ᱜᱚᱢᱠᱮ ᱜᱟᱵᱟᱱ ᱟᱠᱟᱫᱟᱭ᱾ ᱱᱚᱰᱮ ᱦᱩᱭᱩᱜ ᱠᱟᱱᱟ ᱨᱟᱢᱜᱚᱲ, ᱡᱷᱟᱹᱨᱤᱭᱟ, ᱯᱩᱠᱩᱨᱤᱭᱟ ᱟᱨ ᱪᱟᱢᱯᱟᱜᱟᱲ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱚᱱᱟ ᱫᱚ ᱦᱩᱭᱩᱜ ᱠᱟᱱᱟ ᱯᱩᱠᱩᱨᱤᱭᱟᱹ᱾ ᱱᱚᱣᱟ ᱠᱟᱹᱦᱱᱤ ᱡᱟᱦᱟᱸ ᱟᱹᱛᱩ ᱧᱩᱛᱩᱢ ᱵᱚᱱ ᱵᱟᱰᱟᱭ ᱧᱟᱢ ᱫᱟᱲᱮᱭᱟᱜ ᱠᱟᱱᱟ, ᱚᱱᱟ ᱫᱚ ᱦᱩᱭᱩᱜ ᱠᱟᱱᱟ ᱯᱩᱠᱩᱨᱤᱭᱟᱹ ᱟᱹᱛᱩ ᱧᱩᱛᱩᱢ ᱢᱮᱱᱟᱜ ᱟᱠᱟᱫᱟ᱾ ᱯᱩᱠᱩᱨᱤᱭᱟᱹ ᱟᱹᱛᱩ ᱨᱮᱱᱟᱜ ᱜᱷᱚᱴᱚᱱᱟ ᱥᱮ ᱚᱱᱟ ᱟᱹᱛᱩ ᱨᱮᱱᱟᱜ ᱠᱟᱹᱦᱱᱤ ᱜᱮ ᱱᱚᱣᱟ ᱨᱮᱫᱚ ᱚᱞ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, 3 ᱱᱟᱢᱵᱟᱨ ᱠᱩᱠᱞᱤ, ᱠᱟᱹᱦᱱᱤ ᱨᱮ ᱯᱩᱠᱩᱨᱤᱭᱟᱹ ᱟᱹᱛᱩ ᱫᱚ ᱪᱮᱫ ᱛᱮ ᱜᱷᱮᱨᱟᱣ ᱞᱮᱱᱟ? ᱵᱩᱨᱩ, ᱵᱤᱨ ᱟᱨ ᱫᱟᱨᱮ, ᱜᱟᱰᱟ ᱠᱚ ᱟᱨ ᱠᱷᱮᱛ ᱠᱚ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ, ᱥᱚᱦᱤ ᱥᱮ ᱥᱚᱦᱤ ᱛᱮᱞᱟ ᱠᱟᱱᱟ, ᱚᱱᱟ ᱫᱚ ᱦᱩᱭᱩᱜ ᱠᱟᱱᱟ ᱵᱤᱨ ᱟᱨ ᱫᱟᱨᱮ ᱛᱮᱜᱮ ᱠᱤᱱᱛᱩ ᱜᱷᱮᱨᱟᱣ ᱛᱟᱦᱮᱸ ᱠᱟᱱᱟ, ᱦᱮᱸ ᱥᱮ᱾ 3 ᱱᱟᱢᱵᱟᱨ ᱨᱮᱱᱟᱜ ᱡᱟᱦᱟᱸ ᱥᱚᱴᱷᱤᱠ ᱛᱮᱞᱟ ᱫᱚ ᱱᱚᱰᱮ ᱢᱮᱱᱟᱜ ᱠᱟᱱᱟ ᱡᱮ ᱵᱤᱨ ᱠᱚ, ᱜᱟᱰᱟ ᱟᱨ, ᱵᱟ, ᱵᱤᱨ ᱟᱨ ᱫᱟᱨᱮ ᱱᱟᱹᱲᱤ ᱛᱮ ᱟᱹᱛᱩ ᱫᱚ ᱜᱷᱮᱨᱟᱣ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, 4 ᱱᱟᱢᱵᱟᱨ ᱠᱩᱠᱞᱤ, ᱡᱮ ᱠᱟᱹᱦᱱᱤ ᱨᱮᱱ ᱵᱟᱨᱭᱟ ᱢᱩᱲᱩᱫ ᱪᱩᱨᱤᱛ ᱠᱚᱣᱟᱜ ᱧᱩᱛᱩᱢ ᱫᱚ ᱪᱮᱫ ᱠᱟᱱᱟ? ᱦᱮᱸᱥᱮ, ᱱᱚᱣᱟ ᱡᱟᱦᱟᱸ ᱫᱷᱚᱨᱚᱢ ᱜᱮ ᱥᱟᱹᱨᱤᱭᱟ ᱠᱟᱹᱦᱱᱤ ᱨᱮᱱ ᱵᱟᱨᱭᱟ ᱢᱩᱬᱩᱫ ᱪᱩᱨᱤᱛ ᱠᱚᱣᱟᱜ ᱧᱩᱛᱩᱢ ᱫᱚ ᱪᱮᱫ ᱠᱟᱱᱟ? ᱦᱮᱸ, ᱥᱟᱨᱡᱚᱢ ᱟᱨ ᱢᱟᱛᱠᱚᱢ, ᱫᱩᱞᱩ ᱟᱨ ᱨᱮᱱᱴᱟ, ᱨᱟᱹᱢᱩ ᱟᱨ ᱥᱩᱞᱤᱭᱟᱹ, ᱦᱟᱲᱢᱟ ᱟᱨ ᱨᱮᱱᱴᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱞᱮᱠᱟᱛᱮ ᱡᱟᱦᱟᱸ ᱫᱚ ᱦᱩᱭᱩᱜ ᱠᱟᱱᱟ, ᱡᱮ ᱱᱚᱣᱟ ᱫᱚ ᱦᱩᱭᱩᱜ ᱠᱟᱱᱟ ᱦᱟᱲᱢᱟ ᱟᱨ ᱨᱮᱱᱴᱟ, ᱱᱚᱣᱟ ᱫᱷᱚᱨᱚᱢ ᱜᱮ ᱥᱟᱹᱨᱤᱭᱟ ᱠᱟᱹᱦᱱᱤ ᱨᱮᱱ ᱵᱟᱨᱭᱟ ᱢᱩᱬᱩᱫ ᱪᱩᱨᱤᱛ ᱠᱟᱱᱟ ᱠᱤᱱ᱾ ᱦᱮᱸᱥᱮ, ᱤᱱᱟᱹ ᱯᱚᱨᱮ 5 ᱱᱟᱢᱵᱟᱨ ᱠᱩᱠᱞᱤ ᱢᱮᱱᱟᱜ ᱟᱠᱟᱫᱟ᱾ 5 ᱱᱟᱢᱵᱟᱨ ᱠᱩᱠᱞᱤ ᱪᱮᱫ ᱞᱟᱹᱭᱫᱟᱭ? ᱡᱮ 5 ᱱᱟᱢᱵᱟᱨ ᱠᱩᱠᱞᱤ ᱨᱮᱫᱚ ᱚᱠᱚᱭ ᱢᱟᱹᱞᱤᱠ ᱴᱷᱮᱱ ᱩᱱᱠᱤᱱ ᱠᱟᱹᱢᱤ ᱞᱟᱹᱜᱤᱫ ᱠᱤᱱ ᱥᱮᱱ ᱞᱮᱱᱟ? ᱦᱮᱸ, ᱠᱟᱹᱢᱤ ᱞᱟᱹᱜᱤᱫ ᱠᱤᱱ ᱥᱮᱱ ᱞᱮᱱᱟ᱾ ᱥᱟᱱᱛᱟᱲᱤ ᱡᱟᱭᱜᱟ ᱢᱟᱹᱞᱤᱠ, ᱟᱨ ᱥᱚᱱᱚᱛ ᱧᱩᱛᱩᱢᱟᱱ ᱢᱤᱫ ᱢᱟᱹᱞᱤᱠ, ᱦᱮᱸ, ᱵᱚᱫᱽᱨᱟ ᱥᱟᱦᱤᱵᱽ ᱟᱨ ᱜᱳᱵᱤᱱᱫᱟ ᱨᱟᱭ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱥᱚᱱᱚᱛ ᱧᱩᱛᱩᱢᱟᱱ ᱢᱤᱫ ᱢᱟᱹᱞᱤᱠ ᱢᱮᱱᱫᱚ ᱠᱤᱥᱟᱹᱬ ᱴᱷᱮᱱ, ᱩᱱᱤᱭᱟᱜ ᱟᱛᱳ ᱫᱚ ᱦᱩᱭᱩᱜ ᱠᱟᱱᱟ ᱨᱟᱢᱜᱚᱲ᱾ ᱦᱮᱸᱥᱮ, ᱩᱱᱠᱤᱱ ᱴᱷᱮᱱ ᱱᱩᱠᱤᱱ ᱦᱟᱲᱢᱟ ᱟᱨ ᱨᱮᱱᱴᱟ ᱫᱚ ᱠᱟᱹᱢᱤ ᱠᱤᱱ ᱪᱟᱞᱟᱜ ᱛᱟᱦᱮᱸᱫ ᱥᱮ ᱠᱟᱹᱢᱤ ᱛᱟᱦᱮᱸᱫ ᱠᱤᱱ ᱩᱱᱠᱤᱱ ᱴᱷᱮᱱ᱾ ᱦᱮᱸᱥᱮ, ᱱᱩᱠᱤᱱ ᱫᱚ ᱩᱱᱤ ᱴᱷᱮᱱ ᱫᱤᱱᱟᱹᱢ ᱫᱤᱱ ᱠᱟᱹᱢᱤ ᱠᱤᱱ ᱪᱟᱞᱟᱜ ᱛᱟᱦᱮᱸᱫ ᱡᱚᱠᱷᱚᱱ ᱜᱮ ᱦᱚᱦᱚ ᱟᱹᱠᱤᱱ ᱛᱟᱦᱮᱸᱫ ᱮ ᱥᱚᱱᱚᱛ ᱵᱟᱹᱵᱩ᱾ ᱦᱮᱸ, ᱤᱱᱟᱹ ᱯᱚᱨᱮ 6 ᱱᱟᱢᱵᱟᱨ ᱠᱩᱠᱞᱤ ᱢᱮᱱᱟᱜ ᱟᱠᱟᱫᱟ᱾ 6 ᱱᱟᱢᱵᱟᱨ ᱠᱩᱠᱞᱤ ᱪᱮᱫ ᱮ ᱞᱟᱹᱭᱫᱟ? ᱡᱮ ᱟᱠᱟᱞ ᱚᱠᱛᱚ ᱨᱮ ᱦᱟᱲᱢᱟ ᱟᱨ ᱨᱮᱱᱴᱟ ᱡᱚᱢᱟᱜ ᱞᱟᱹᱜᱤᱫ ᱚᱠᱟ ᱠᱤᱱ ᱥᱮᱱ ᱞᱮᱱᱟ? ᱦᱮᱸᱥᱮ, ᱯᱩᱠᱷᱨᱤ ᱟᱛᱳ ᱨᱮ ᱡᱚᱠᱷᱚᱱ ᱟᱠᱟᱞ ᱥᱮ ᱫᱩᱨᱵᱷᱤᱠᱠᱷᱚ ᱦᱩᱭ ᱞᱮᱱ ᱛᱟᱦᱮᱸ ᱠᱟᱱᱟ, ᱩᱱᱠᱤᱱ ᱫᱚ ᱢᱮᱱᱫᱚ ᱟᱠᱟᱞ ᱚᱠᱛᱚ ᱢᱮᱱᱫᱚ ᱚᱠᱚᱭ ᱴᱷᱮᱱ ᱠᱤᱱ ᱪᱟᱞᱟᱣ ᱞᱮᱱᱟ? ᱥᱩᱨ ᱟᱛᱳ ᱛᱮ, ᱵᱤᱨ ᱠᱷᱚᱱ ᱡᱟᱣᱨᱟ ᱞᱟᱹᱜᱤᱫ ᱨᱟᱢᱜᱚᱲ ᱥᱚᱦᱚᱨ ᱛᱮ᱾ ᱦᱮᱸ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱨᱟᱢᱜᱚᱲ ᱛᱮᱠᱤᱱ ᱩᱱᱠᱤᱱ ᱫᱚᱠᱤᱱ ᱪᱟᱞᱟᱣ ᱞᱮᱱᱟ, ᱢᱮᱱᱫᱚ ᱥᱚᱱᱚᱛ ᱵᱟᱹᱵᱩ ᱥᱮ ᱥᱚᱱᱚᱛ ᱧᱩᱛᱩᱢᱟᱱ ᱢᱤᱫ ᱥᱟᱱᱛᱟᱲ ᱠᱤᱥᱟᱹᱬ ᱴᱷᱮᱱ᱾ ᱦᱮᱸᱥᱮ, ᱚᱱᱟ ᱞᱮᱠᱟᱛᱮ ᱦᱩᱭᱩᱜ ᱠᱟᱱᱟ ᱨᱟᱢᱜᱚᱲ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ 7 ᱱᱟᱢᱵᱟᱨ ᱠᱩᱠᱞᱤ, ᱡᱮ ᱪᱮᱫ ᱞᱟᱹᱭᱫᱟᱭ ᱡᱮ ᱦᱟᱲᱢᱟ ᱟᱡ ᱨᱮᱱ ᱦᱩᱰᱤᱧ ᱵᱚᱭᱦᱟ ᱴᱷᱮᱱ ᱠᱷᱚᱱ ᱪᱮᱫ ᱠᱩᱢᱵᱽᱲᱩ ᱞᱮᱫᱟᱭ? ᱦᱮᱸᱥᱮ, ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱱᱚᱰᱮ ᱵᱚᱱ ᱧᱮᱞᱟ ᱡᱮ ᱫᱟᱜ, ᱜᱟᱹᱭ ᱠᱚ, ᱦᱩᱲᱩ ᱟᱨ ᱦᱟᱹᱠᱩ᱾ ᱦᱮᱸᱥᱮ, ᱦᱟᱲᱢᱟ ᱟᱡ ᱨᱮᱱ ᱦᱩᱰᱤᱧ ᱵᱚᱭᱦᱟ ᱴᱷᱮᱱ ᱠᱷᱚᱱ ᱪᱮᱫ ᱮ ᱠᱩᱢᱵᱽᱲᱩ ᱞᱮᱫᱟ? ᱚᱱᱟ ᱫᱚ ᱦᱩᱭᱩᱜ ᱠᱟᱱᱟ ᱦᱩᱲᱩ᱾ ᱦᱮᱸᱥᱮ, ᱡᱟᱦᱟᱸ ᱫᱚ ᱵᱚᱱ ᱞᱟᱹᱭᱫᱟ ᱥᱚᱱᱚᱛ ᱵᱟᱹᱵᱩ ᱴᱷᱮᱱ ᱠᱷᱚᱱ ᱦᱩᱲᱩ ᱠᱤᱱ ᱠᱚᱭ ᱟᱹᱜᱩ ᱡᱚᱝ ᱠᱟᱱ ᱛᱟᱦᱮᱸᱫ ᱥᱮ ᱯᱟᱧᱪᱟ ᱠᱟᱛᱮ ᱠᱤᱱ ᱟᱹᱜᱩᱭᱮᱫ ᱛᱟᱦᱮᱸ ᱠᱟᱱᱟ᱾ ᱦᱮᱸᱥᱮ, ᱚᱱᱟ ᱦᱩᱲᱩ ᱡᱚᱠᱷᱚᱱ ᱟᱡ ᱨᱮᱱ ᱦᱩᱰᱤᱧ ᱵᱚᱭᱦᱟ, ᱡᱟᱦᱟᱸ ᱠᱟᱹᱦᱱᱤ ᱛᱮᱵᱚᱱ ᱵᱟᱰᱟᱭ ᱠᱟᱫᱟ, ᱟᱡ ᱨᱮᱱ ᱦᱩᱰᱤᱧ ᱵᱚᱭᱦᱟ ᱪᱤᱠᱟᱹ ᱚᱱᱟ ᱡᱷᱟᱹᱨᱭᱟᱹ ᱱᱟᱹᱭ ᱛᱮ ᱫᱟᱜ ᱧᱩᱭ ᱪᱟᱞᱟᱣ ᱞᱮᱱ ᱛᱟᱦᱮᱸᱫ ᱟᱨ ᱚᱱᱟ ᱴᱩᱝᱠᱤ ᱫᱚ ᱫᱚᱦᱚ ᱦᱚᱴᱚ ᱞᱮᱫ ᱛᱟᱦᱮᱸᱫ ᱢᱟᱨᱟᱝ ᱵᱚᱭᱦᱟ ᱴᱷᱮᱱ ᱜᱮ᱾ ᱦᱮᱸᱥᱮ, ᱩᱱ ᱚᱠᱛᱚ ᱜᱮ ᱢᱟᱨᱟᱝ ᱵᱚᱭᱦᱟ ᱫᱚ ᱡᱟᱦᱟᱸ ᱴᱩᱝᱠᱤ ᱠᱷᱚᱱᱟᱜ, ᱦᱩᱰᱤᱧ ᱵᱚᱭᱦᱟ ᱴᱩᱝᱠᱤ ᱠᱷᱚᱱᱟᱜ ᱟᱭᱟᱜ ᱴᱩᱝᱠᱤ ᱛᱮ ᱢᱤᱫ ᱪᱩᱯᱩᱫ ᱦᱩᱲᱩᱭ ᱦᱟᱛᱟᱣ ᱞᱮᱫ ᱛᱟᱦᱮᱸ ᱠᱟᱱᱟ᱾ ᱦᱮᱸᱥᱮ, ᱢᱮᱱᱫᱚ ᱱᱚᱣᱟ ᱜᱮ ᱠᱩᱢᱵᱽᱲᱩ, ᱠᱩᱢᱵᱽᱲᱩ ᱞᱮᱫᱟᱭ ᱩᱱ ᱚᱠᱛᱚ᱾ ᱠᱤᱱᱛᱩ ᱦᱩᱰᱤᱧ ᱵᱚᱭᱦᱟ ᱫᱚ ᱠᱤᱱᱛᱩ ᱚᱱᱟ ᱫᱚ ᱵᱟᱭ ᱵᱩᱡᱽ ᱫᱟᱲᱮᱭᱟᱜ ᱛᱟᱦᱮᱸ ᱠᱟᱱᱟ᱾ ᱦᱮᱸᱥᱮ, ᱤᱱᱟᱹ ᱯᱚᱨᱮ ᱵᱟᱱᱟ ᱦᱚᱲ ᱚᱲᱟᱜ ᱠᱤᱱ ᱪᱟᱞᱟᱣ ᱞᱮᱱᱟ᱾ ᱤᱱᱟᱹ ᱯᱚᱨᱮ ᱠᱩᱠᱞᱤ ᱢᱮᱱᱟᱜ ᱠᱟᱫᱟ 8 ᱱᱟᱢᱵᱟᱨ ᱨᱮ, ᱢᱮᱱᱫᱚ 8 ᱱᱟᱢᱵᱟᱨ ᱨᱮ ᱠᱩᱠᱞᱤ ᱪᱮᱫ ᱮ ᱞᱟᱹᱭᱫᱟ? ᱡᱮ ᱦᱩᱰᱤᱧ ᱵᱚᱭᱦᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱦᱟᱲᱢᱟ, ᱨᱮᱱᱴᱟ, ᱫᱩᱞᱩ ᱟᱨ ᱵᱚᱰᱨᱩᱢ ᱥᱮ, ᱦᱮᱸ, ᱚᱱᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱨᱮᱱᱴᱟ᱾ ᱦᱩᱰᱤᱧ ᱵᱚᱭᱦᱟᱣᱟᱜ ᱧᱩᱛᱩᱢ ᱫᱚ ᱛᱟᱦᱮᱸ ᱠᱟᱱᱟ ᱨᱮᱱᱴᱟ᱾ ᱦᱮᱸᱥᱮ, ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ, ᱡᱮ ᱠᱩᱠᱞᱤ ᱦᱩᱭᱩᱜ ᱠᱟᱱᱟ ᱡᱮ 9 ᱱᱟᱢᱵᱟᱨ ᱠᱩᱠᱞᱤ᱾ 9 ᱱᱟᱢᱵᱟᱨ ᱠᱩᱠᱞᱤ, ᱩᱱᱤ ᱜᱚᱡ ᱛᱟᱭᱚᱢ ᱨᱮᱱᱴᱟ ᱚᱲᱟᱜ ᱨᱮ ᱦᱟᱲᱢᱟ ᱪᱮᱫ ᱞᱮᱠᱟᱱ ᱨᱩᱯ ᱨᱮ ᱧᱮᱞᱚᱜ ᱠᱟᱱᱟᱭ ᱥᱮ ᱨᱩᱯ ᱛᱮ ᱦᱮᱡ ᱞᱮᱱ ᱛᱟᱦᱮᱸ ᱠᱟᱱᱟᱭ? ᱦᱮᱸᱥᱮ, ᱛᱩᱭᱩ, ᱢᱤᱦᱩ, ᱜᱩᱨᱩᱣᱟᱜ ᱠᱟᱲᱟᱢ, ᱪᱮᱬᱮ᱾ ᱦᱮᱸᱥᱮ, ᱩᱱᱤ ᱢᱮᱱᱫᱚ ᱦᱟᱲᱢᱟ ᱡᱚᱠᱷᱚᱱᱮ ᱜᱚᱡ ᱮᱱᱟ, ᱤᱱᱟᱹ ᱯᱚᱨᱮ ᱨᱮᱱᱴᱟ ᱚᱲᱟᱜ ᱛᱮ ᱦᱟᱲᱢᱟ ᱪᱮᱫ ᱞᱮᱠᱟᱱ ᱨᱩᱯ ᱦᱮᱡ ᱞᱮᱱ ᱛᱟᱦᱮᱸ ᱠᱟᱱᱟ? ᱦᱮᱸᱥᱮ, ᱚᱱᱟ ᱫᱚ ᱦᱩᱭᱩᱜ ᱠᱟᱱᱟ ᱢᱤᱦᱩ ᱨᱩᱯ ᱛᱮ ᱠᱤᱱᱛᱩ ᱨᱮᱱᱴᱟ ᱴᱷᱮᱱ ᱥᱮ ᱟᱡ ᱵᱚᱭᱦᱟ, ᱦᱩᱰᱤᱧ ᱵᱚᱭᱦᱟ ᱴᱷᱮᱱ ᱜᱮ ᱟᱨᱚ ᱫᱚᱥᱟᱨ ᱡᱚᱱᱚᱢ ᱦᱟᱛᱟᱣ ᱦᱩᱭ ᱞᱮᱱ ᱛᱟᱭᱟ᱾ ᱦᱮᱸᱥᱮ, ᱢᱤᱦᱩ ᱨᱩᱯ ᱛᱮ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ 10 ᱱᱟᱢᱵᱟᱨ ᱠᱩᱠᱞᱤ᱾ ᱪᱮᱫ ᱞᱟᱹᱭᱫᱟᱭ? 10 ᱱᱟᱢᱵᱟᱨ ᱠᱩᱠᱞᱤ ᱫᱚ ᱦᱩᱭᱩᱜ ᱠᱟᱱᱟ ᱡᱮ ᱫᱩᱞᱩ ᱦᱟᱲᱟᱢ ᱫᱚ ᱚᱠᱚᱭ ᱛᱟᱦᱮᱸ ᱠᱟᱱᱟᱭ? ᱡᱟᱹᱢᱤᱫᱟᱨ ᱦᱚᱲ, ᱵᱷᱟᱲᱟ ᱨᱮᱱ ᱵᱚᱭᱦᱟ, ᱟᱛᱳ ᱨᱮᱱ ᱢᱤᱫ ᱵᱟᱥᱟ ᱦᱚᱲ ᱥᱮ ᱵᱤᱨ ᱨᱩᱠᱷᱤᱭᱟᱹ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱩᱱᱤ ᱫᱚ ᱟᱛᱳ ᱨᱮᱱ ᱢᱤᱫ ᱪᱟᱥᱟ ᱦᱚᱲᱮ ᱛᱟᱦᱮᱸ ᱠᱟᱱᱟ, ᱦᱮᱸ, ᱫᱩᱞᱩ ᱦᱟᱲᱟᱢ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ ᱡᱮ 11 ᱱᱟᱢᱵᱟᱨ ᱠᱩᱠᱞᱤ, ᱪᱤᱠᱟᱹᱭ ᱠᱮᱫᱟᱭ ᱵᱟ ᱪᱮᱫ ᱮ ᱪᱤᱠᱟᱹᱭ ᱛᱟᱦᱮᱸᱫ ᱫᱩᱞᱩ ᱦᱟᱲᱟᱢ, ᱦᱮᱸ ᱥᱮ? ᱚᱱᱟ ᱠᱟᱹᱦᱱᱤ ᱡᱟᱦᱟᱸ ᱫᱩᱞᱩ ᱦᱟᱲᱟᱢ ᱵᱚᱱ ᱧᱟᱢᱮ ᱠᱟᱱᱟ, ᱥᱮᱸᱜᱮᱞ ᱞᱟᱹᱜᱤᱫ ᱥᱮᱱᱚᱜ ᱢᱮ ᱵᱚᱸᱜᱟ, ᱦᱟᱥᱟ ᱨᱮ ᱠᱟᱹᱢᱤ ᱢᱮ, ᱦᱟᱥᱟ ᱞᱟᱹᱜᱤᱫ ᱠᱟᱹᱢᱤ ᱢᱮ, ᱡᱮ ᱦᱚᱲ ᱠᱚᱣᱟᱜ ᱩᱛᱩ ᱡᱤᱱᱤᱥ ᱠᱩᱢᱵᱽᱲᱩᱭᱟ, ᱦᱮᱸ ᱥᱮ? ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱡᱮ ᱦᱚᱲ ᱠᱚᱣᱟᱜ ᱩᱛᱩ ᱡᱤᱱᱤᱥ ᱠᱩᱢᱵᱽᱲᱩ, ᱢᱮᱱᱫᱚ ᱥᱚᱵᱽᱡᱤ ᱠᱚ ᱡᱟᱦᱟᱸ ᱛᱟᱦᱮᱸ ᱠᱟᱱᱟ, ᱵᱮᱸᱜᱟᱲ, ᱠᱩᱸᱫᱽᱨᱤ, ᱢᱟᱹᱨᱤᱪ, ᱱᱚᱣᱟ ᱠᱚ ᱮᱢᱟᱱ ᱠᱚ ᱦᱚᱲ ᱠᱚ ᱪᱟᱥ ᱛᱟᱦᱮᱸᱫ᱾ ᱟᱨ ᱩᱱᱤ ᱫᱚ ᱠᱤᱱᱛᱩ ᱪᱤᱠᱟᱹᱭ ᱛᱟᱦᱮᱸᱫ, ᱚᱱᱟ ᱧᱤᱫᱟᱹ ᱵᱮᱲᱟ ᱪᱟᱞᱟᱣ ᱠᱟᱛᱮ ᱩᱱᱠᱩᱣᱟᱜ ᱥᱟᱱᱟᱢ ᱚᱱᱟ ᱠᱚ ᱠᱩᱢᱵᱽᱲᱩ ᱠᱟᱛᱮ ᱟᱹᱜᱩᱭ ᱛᱟᱦᱮᱸᱫ ᱟᱨ ᱟᱡ ᱦᱟᱴ ᱛᱮ ᱟᱹᱠᱷᱨᱤᱧᱮ ᱤᱫᱤ ᱛᱟᱦᱮᱸᱫ, ᱦᱮᱸ ᱥᱮ᱾ ᱚᱱᱟ ᱛᱟᱦᱮᱸ ᱠᱟᱱ ᱛᱟᱭᱟ ᱫᱩᱞᱩ ᱦᱟᱲᱟᱢᱟᱜ ᱧᱤᱫᱟᱹ ᱵᱮᱲᱟ ᱨᱮᱱᱟᱜ ᱠᱟᱹᱢᱤ᱾ ᱤᱱᱟᱹ ᱯᱚᱨᱚᱵᱚᱨᱛᱤ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ ᱫᱩᱞᱩ, 12 ᱨᱮ ᱢᱮᱱᱟᱜ ᱟᱠᱟᱫᱟ, ᱫᱩᱞᱩ ᱠᱩᱢᱵᱽᱲᱩ ᱠᱷᱚᱱ ᱚᱠᱚᱭ ᱵᱟᱨᱚᱱ ᱞᱮᱫᱮᱭᱟᱭ? ᱨᱮᱱᱴᱟ, ᱡᱚᱢᱤᱫᱟᱨ, ᱦᱟᱲᱢᱟᱣᱟᱜ ᱟᱛᱢᱟ, ᱢᱮᱱᱫᱚ ᱰᱟᱝᱨᱟ ᱵᱚᱦᱚᱜ ᱡᱟᱝ, ᱟᱨ ᱟᱹᱛᱩ ᱦᱚᱲᱟᱜ ᱠᱚᱲᱟᱢ᱾ ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱡᱮ ᱦᱟᱲᱢᱟᱣᱟᱜ ᱟᱛᱢᱟ, ᱢᱮᱱᱫᱚ ᱰᱟᱝᱨᱟ ᱵᱚᱦᱚᱜ ᱡᱟᱝ, ᱡᱟᱦᱟᱸ ᱨᱮᱱᱴᱟᱣᱟᱜ ᱵᱮᱸᱜᱟᱲ ᱵᱟᱲᱜᱮ ᱨᱮ ᱠᱷᱩᱱᱴᱤ ᱨᱮ ᱵᱤᱫ ᱠᱟᱛᱮᱫ ᱫᱚᱦᱚ ᱞᱮᱫᱟᱭ, ᱦᱮᱸ ᱥᱮ᱾ ᱛᱚ ᱩᱱᱤᱜᱮ ᱫᱩᱞᱩ ᱡᱚᱠᱷᱚᱱ ᱨᱮᱱᱴᱟᱣᱟᱜ ᱵᱟᱲᱜᱮ ᱠᱷᱚᱱ ᱵᱮᱸᱜᱟᱲᱮ ᱠᱩᱢᱵᱽᱲᱩᱭᱮᱫ ᱛᱟᱦᱮᱸ ᱠᱟᱱᱟ, ᱱᱚᱣᱟ ᱵᱚᱦᱚᱜ ᱡᱟᱝ ᱜᱮ ᱨᱚᱲ ᱠᱟᱛᱮᱫ ᱮ ᱢᱮᱛᱟᱫᱮ ᱛᱟᱦᱮᱸᱫ ᱡᱮ ᱱᱚᱣᱟ ᱵᱟᱹᱲᱤᱡ ᱠᱟᱹᱢᱤ ᱫᱚ ᱥᱮ ᱱᱚᱣᱟ ᱯᱟᱯ ᱠᱟᱹᱢᱤ ᱫᱚ ᱠᱷᱚᱱ ᱥᱟᱦᱟ ᱨᱮ ᱛᱟᱦᱮᱱ ᱢᱮ, ᱱᱚᱣᱟ ᱠᱟᱹᱢᱤ ᱫᱚ ᱟᱞᱚᱢ ᱠᱚᱨᱟᱣᱟ, ᱦᱮᱸ ᱥᱮ᱾ ᱡᱟᱦᱟᱸ ᱫᱚ ᱟᱵᱚ ᱠᱟᱹᱦᱱᱤ ᱛᱟᱞᱟ ᱛᱮᱵᱚᱱ ᱯᱟᱲᱦᱟᱣ ᱥᱚᱢᱚᱭ ᱵᱚᱱ ᱧᱮᱞ ᱟᱠᱟᱫᱟ ᱥᱮᱵᱚᱱ ᱵᱟᱰᱟᱭ ᱟᱠᱟᱫᱟ, ᱦᱮᱸ ᱥᱮ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ 13 ᱱᱟᱢᱵᱟᱨ ᱠᱩᱠᱞᱤ, ᱦᱮᱸ, ᱡᱮ ᱠᱟᱹᱦᱱᱤ ᱦᱚᱛᱮᱛᱮ ᱪᱮᱫ ᱢᱟᱨᱥᱟᱞ ᱥᱮ ᱥᱟᱸᱫᱮᱥ ᱮᱢ ᱟᱠᱟᱱᱟ? ᱦᱮᱸᱥᱮ? ᱱᱚᱣᱟ ᱫᱷᱚᱨᱚᱢ ᱜᱮ ᱥᱟᱹᱨᱤᱭᱟ ᱠᱟᱹᱦᱱᱤ ᱛᱟᱞᱟᱛᱮ ᱪᱮᱫ ᱥᱟᱸᱫᱮᱥ ᱥᱮ ᱢᱟᱨᱥᱟᱞ, ᱥᱮᱪᱮᱫ ᱨᱮᱱᱟᱜ ᱢᱟᱨᱥᱟᱞ ᱵᱟᱰᱟᱭ ᱧᱟᱢᱚᱜ ᱠᱟᱱᱟ? ᱥᱮᱪᱮᱫ ᱫᱚ ᱞᱟᱹᱠᱛᱤᱭᱟᱱᱟᱜ ᱠᱟᱱᱟ, ᱠᱟᱹᱢᱤ ᱫᱚ ᱫᱷᱚᱨᱚᱢ ᱠᱟᱱᱟ, ᱟᱞᱚᱢ ᱠᱩᱢᱵᱽᱲᱩᱭᱟ ᱟᱨ ᱯᱟᱯ ᱨᱮᱭᱟᱜ ᱚᱨᱡᱚ ᱥᱟᱦᱟᱣ ᱦᱩᱭᱩᱜᱼᱟ᱾ ᱦᱮᱸ, ᱪᱟᱥ ᱠᱟᱹᱢᱤ ᱩᱛᱱᱟᱹᱣ ᱫᱚ ᱞᱟᱹᱠᱛᱤᱭᱟᱱᱟᱜ ᱠᱟᱱᱟ᱾ ᱱᱚᱣᱟ ᱨᱮᱱᱟᱜ ᱡᱟᱦᱟᱸ ᱚᱯᱥᱮᱱ ᱠᱚ ᱢᱮᱱᱟᱜ ᱠᱟᱫᱟ ᱮᱵᱚᱝ ᱱᱚᱣᱟ ᱨᱮᱱᱟᱜ ᱡᱟᱦᱟᱸ ᱛᱮᱞᱟ ᱠᱚ ᱠᱟᱱᱟ, ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱟᱞᱚᱢ ᱠᱩᱢᱵᱽᱲᱩᱭᱟ ᱟᱨ ᱯᱟᱯ ᱨᱮᱭᱟᱜ ᱚᱨᱡᱚ ᱥᱟᱦᱟᱣ ᱦᱩᱭᱩᱜ ᱛᱟᱢᱟ᱾ ᱦᱮᱸ ᱥᱮ? ᱡᱟᱦᱟᱸ ᱫᱚ ᱱᱚᱰᱮ ᱵᱚᱱ ᱧᱮᱞᱮ ᱠᱟᱱᱟ ᱦᱟᱲᱢᱟ, ᱦᱮᱸ, ᱟᱡ ᱦᱩᱰᱤᱧ ᱵᱚᱭᱦᱟᱣᱟᱜ ᱰᱮᱱᱴᱟ ᱴᱩᱝᱠᱤ ᱠᱷᱚᱱ ᱡᱟᱦᱟᱸ ᱦᱩᱲᱩᱭ ᱠᱩᱢᱵᱽᱲᱩ ᱞᱮᱫ ᱛᱟᱦᱮᱸ ᱠᱟᱱᱟ, ᱚᱱᱟ ᱢᱤᱫ ᱪᱩᱯᱩᱫ ᱦᱩᱲᱩ ᱞᱟᱹᱜᱤᱫ ᱛᱮᱜᱮ ᱠᱟᱹᱦᱱᱤ ᱨᱮ ᱪᱮᱫ ᱵᱚᱱ ᱧᱮᱞ ᱮᱫᱟ? ᱡᱮ ᱡᱟᱦᱟᱸ ᱫᱚ ᱟᱡ ᱫᱚᱥᱟᱨ ᱡᱚᱱᱚᱢ ᱥᱮ ᱛᱮᱥᱟᱨ ᱡᱚᱱᱚᱢ ᱫᱷᱟᱹᱨᱤᱡ ᱡᱟᱦᱟᱸ ᱫᱚ ᱚᱱᱟ ᱪᱤᱠᱟᱹ ᱦᱩᱭᱩᱜ ᱠᱟᱱ ᱛᱟᱭᱟ, ᱚᱱᱟ ᱨᱮᱱᱟᱜ ᱯᱨᱟᱭ ᱯᱟᱯ ᱨᱮᱱᱟᱜ ᱡᱟᱦᱟᱸ ᱚᱱᱟ ᱠᱷᱚᱱᱟᱜ ᱡᱟᱹᱥᱛᱤ ᱠᱚᱥᱴᱚ ᱥᱟᱦᱟᱣ ᱠᱟᱛᱮ ᱚᱱᱟ ᱥᱳᱫᱷ ᱦᱩᱭᱩᱜ ᱞᱟᱹᱜᱤᱫ ᱛᱮ, ᱦᱮᱸ, ᱛᱟᱹᱣ ᱨᱮᱦᱚᱸ ᱠᱤᱱᱛᱩ ᱟᱡ ᱢᱩᱠᱛᱤ ᱵᱟᱭ ᱧᱟᱢᱮᱫ ᱠᱟᱱᱟ᱾ ᱛᱟᱦᱚᱞᱮ ᱚᱱᱟ ᱤᱭᱟᱹᱛᱮ ᱞᱟᱹᱭ ᱫᱟᱭ ᱡᱮ ᱟᱞᱚᱢ ᱠᱩᱢᱵᱽᱲᱩᱭᱟ ᱟᱨ ᱯᱟᱯ ᱨᱮᱭᱟᱜ ᱚᱨᱡᱚ ᱡᱩᱫᱤᱢ ᱯᱟᱯ ᱠᱟᱹᱢᱤᱢ ᱠᱚᱨᱟᱣᱟ, ᱛᱟᱦᱚᱞᱮ ᱚᱱᱟ ᱨᱮᱱᱟᱜ ᱠᱤᱱᱛᱩ ᱟᱢ ᱥᱟᱦᱟᱣ ᱦᱩᱭᱩᱜ ᱛᱟᱢᱟ ᱥᱮ ᱚᱱᱟ ᱯᱨᱟᱭᱥᱪᱤᱛᱛᱚ ᱦᱩᱭᱩᱜ ᱛᱟᱢᱟ, ᱛᱚᱵᱮ ᱟᱱᱟᱜ ᱟᱢ ᱟᱢᱟᱜ ᱟᱛᱢᱟ ᱨᱮᱱᱟᱜ ᱡᱟᱦᱟᱸ ᱥᱟᱱᱛᱤ ᱧᱟᱢᱟᱭ, ᱟᱨ ᱵᱟᱝᱠᱷᱟᱱ ᱵᱟᱝ ᱮ ᱧᱟᱢᱟ᱾ ᱦᱮᱸ ᱥᱮ? ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 14 ᱱᱟᱢᱵᱟᱨ ᱠᱩᱠᱞᱤ᱾ 14 ᱱᱟᱢᱵᱟᱨ ᱠᱩᱠᱞᱤ ᱪᱮᱫ ᱢᱮᱱᱟᱜ ᱟᱠᱟᱫᱟ? ᱡᱮ ᱫᱷᱚᱨᱚᱢ ᱜᱮ ᱥᱟᱹᱨᱤᱭᱟ ᱠᱟᱹᱦᱱᱤ ᱨᱮ ᱡᱷᱟᱹᱨᱭᱟᱹ ᱫᱚ ᱪᱮᱫ ᱠᱟᱱᱟ? ᱦᱮᱸ ᱥᱮ? ᱢᱤᱫ ᱵᱩᱨᱩ, ᱱᱟᱹᱭ, ᱪᱟᱥ ᱟᱠᱟᱱ ᱠᱷᱮᱛ, ᱵᱤᱨ ᱟᱨ ᱵᱤᱨ ᱵᱤᱨ᱾ ᱦᱮᱸ ᱥᱮ? ᱱᱚᱣᱟ ᱫᱚ ᱢᱤᱫᱴᱟᱝ ᱱᱟᱹᱭ ᱨᱮᱱᱟᱜ ᱧᱩᱛᱩᱢ ᱠᱟᱱᱟ ᱡᱷᱟᱹᱨᱭᱟᱹ, ᱡᱟᱦᱟᱸ ᱫᱚ ᱡᱟᱦᱟᱸ ᱱᱟᱹᱭ ᱨᱮ ᱨᱮᱱᱴᱟ ᱫᱟᱜ ᱧᱩᱭ ᱪᱟᱞᱟᱣ ᱞᱮᱱᱟ ᱟᱨ ᱩᱱ ᱚᱠᱛᱚ ᱜᱮ ᱟᱡ ᱢᱟᱨᱟᱝ ᱵᱚᱭᱦᱟ ᱢᱮᱱᱫᱚ ᱦᱟᱲᱢᱟ ᱨᱮᱱᱴᱟᱣᱟᱜ ᱴᱩᱝᱠᱤ ᱠᱷᱚᱱᱟᱜ ᱦᱩᱲᱩ ᱦᱟᱛᱟᱣ ᱞᱮᱫ ᱛᱟᱭᱟ ᱥᱮ ᱠᱩᱢᱵᱽᱲᱩ ᱞᱮᱫ ᱛᱟᱦᱮᱸ ᱠᱟᱱᱟᱭ᱾ ᱦᱮᱸ ᱥᱮ? ᱚᱱᱟ ᱡᱷᱟᱹᱨᱭᱟᱹ ᱫᱚ ᱢᱤᱫᱴᱟᱝ ᱱᱟᱹᱭ ᱨᱮᱭᱟᱜ ᱧᱩᱛᱩᱢ ᱠᱟᱱᱟ᱾ ᱤᱱᱟᱹ ᱯᱚᱨᱮ ᱠᱩᱠᱞᱤ, ᱡᱟᱦᱟᱸ ᱫᱚ 15 ᱱᱟᱢᱵᱟᱨ ᱠᱩᱠᱞᱤ᱾ 15 ᱱᱟᱢᱵᱟᱨ ᱠᱩᱠᱞᱤ ᱨᱮ ᱱᱚᱰᱮ ᱵᱚᱱ ᱧᱮᱞ ᱮᱫᱟ ᱡᱮ ᱠᱟᱹᱦᱱᱤ ᱨᱮ ᱨᱮᱱᱴᱟᱣᱟᱜ ᱚᱲᱟᱜ ᱨᱮ ᱢᱤᱦᱩ ᱦᱚᱯᱚᱱ ᱫᱚ ᱚᱠᱚᱭᱮ ᱛᱟᱦᱮᱸ ᱠᱟᱱᱟᱭ? ᱛᱚ ᱱᱚᱣᱟ ᱠᱩᱠᱞᱤ ᱫᱚ ᱠᱤᱱᱛᱩ ᱟᱹᱪᱩᱨ ᱠᱟᱛᱮᱫ ᱦᱩᱭ ᱠᱟᱱᱟ, ᱠᱚᱨᱟᱣ ᱦᱩᱭ ᱠᱟᱱᱟ ᱡᱮ ᱱᱚᱣᱟ ᱱᱟᱣᱟ ᱡᱤᱭᱚᱱ, ᱡᱮ ᱦᱟᱲᱢᱟᱣᱟᱜ ᱟᱛᱢᱟ ᱨᱮᱭᱟᱜ ᱫᱚᱲᱦᱟ ᱡᱟᱱᱟᱢ, ᱨᱮᱱᱴᱟ ᱨᱮᱱ ᱦᱚᱯᱚᱱ, ᱟᱹᱛᱩ ᱵᱚᱸᱜᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱛᱮᱞᱟ ᱞᱮᱠᱟᱛᱮ, ᱡᱮ ᱦᱟᱲᱢᱟᱣᱟᱜ ᱟᱛᱢᱟ ᱨᱮᱭᱟᱜ ᱫᱚᱲᱦᱟ ᱡᱟᱱᱟᱢ ᱚᱱᱟ ᱫᱚ ᱛᱟᱦᱮᱸ ᱠᱟᱱᱟ, ᱥᱮ ᱢᱤᱦᱩ ᱪᱤᱱ ᱛᱮ ᱥᱮ ᱢᱤᱦᱩ ᱨᱩᱯ ᱛᱮ ᱡᱟᱦᱟᱸᱭ ᱟᱨᱚ ᱟᱡ ᱦᱩᱰᱤᱧ ᱵᱚᱭᱦᱟ ᱨᱮᱱᱴᱟ ᱴᱷᱮᱱ ᱡᱟᱱᱟᱢᱮ ᱦᱟᱛᱟᱣ ᱞᱮᱫ ᱛᱟᱦᱮᱸ ᱠᱟᱱᱟ, ᱦᱮᱸ ᱥᱮ᱾ ᱱᱚᱣᱟ ᱨᱮᱱᱟᱜ ᱥᱩᱭᱞᱟᱹᱭᱱᱟ ᱫᱚ ᱦᱩᱭᱩᱜ ᱠᱟᱱᱟ ᱡᱮ ᱦᱟᱲᱢᱟᱣᱟᱜ ᱟᱛᱢᱟ ᱨᱮᱱᱟᱜ ᱫᱚᱲᱦᱟ ᱡᱟᱱᱟᱢ ᱠᱟᱱᱟ, ᱦᱮᱸ ᱥᱮ᱾ ᱤᱱᱟᱹ ᱯᱚᱨᱚᱵᱚᱨᱛᱤ ᱠᱩᱠᱞᱤ, ᱡᱟᱦᱟᱸ ᱫᱚ 16 ᱱᱟᱢᱵᱟᱨ ᱨᱮ, ᱨᱮᱱᱴᱟ ᱟᱡ ᱵᱚᱭᱦᱟ ᱜᱚᱡ ᱛᱟᱭᱚᱢ ᱪᱮᱫ ᱪᱤᱠᱟᱹ ᱠᱮᱫᱟᱭ? ᱟᱹᱛᱩ ᱵᱟᱹᱜᱤ ᱠᱮᱫᱟᱭ, ᱦᱟᱥᱟ ᱫᱟᱱ ᱠᱮᱫᱟᱭ, ᱥᱟᱱᱟᱢ ᱟᱹᱭᱫᱟᱹᱨᱤ ᱠᱚᱭ ᱯᱩᱨᱟᱹᱣ ᱮᱱᱟ ᱟᱨ ᱪᱟᱥ ᱠᱟᱹᱢᱤ ᱵᱚᱱᱫᱚᱭ ᱮᱱᱟ᱾ ᱦᱮᱸ, ᱱᱚᱣᱟ ᱨᱮᱱᱟᱜ ᱡᱟᱦᱟᱸ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱡᱮ ᱥᱟᱱᱟᱢ ᱟᱹᱭᱫᱟᱹᱨᱤ ᱠᱚᱭ ᱯᱩᱨᱟᱹᱣ ᱠᱮᱫᱟ᱾ ᱢᱮᱱᱫᱚ ᱟᱵᱚᱣᱟᱜ ᱥᱟᱶᱛᱟ ᱟᱹᱨᱤ ᱞᱮᱠᱟᱛᱮ ᱡᱟᱦᱟᱸ ᱢᱤᱫᱴᱟᱝ ᱢᱟᱹᱱᱢᱤ ᱜᱚᱡ ᱛᱟᱭᱚᱢ ᱩᱱᱤᱭᱟᱜ ᱪᱮᱫ ᱪᱮᱫ ᱠᱟᱹᱢᱤ ᱢᱮᱱᱟᱜ ᱟᱠᱟᱫᱟ, ᱛᱮᱞ ᱱᱟᱦᱟᱱ ᱮᱵᱚᱝ ᱵᱷᱟᱸᱰᱟᱱ ᱠᱟᱹᱢᱤ ᱛᱟᱞᱟ ᱛᱮᱜᱮ ᱩᱱᱤᱭᱟᱜ ᱢᱩᱪᱟᱹᱫ ᱠᱟᱹᱢᱤ, ᱡᱟᱦᱟᱸ ᱫᱚ ᱜᱚᱡ ᱜᱩᱨ ᱨᱮᱱᱟᱜ ᱡᱟᱦᱟᱸ ᱢᱩᱪᱟᱹᱫ ᱠᱟᱹᱢᱤ ᱠᱟᱱᱟ, ᱚᱱᱟ ᱠᱤᱱᱛᱩᱭ ᱯᱩᱨᱟᱹᱣ ᱞᱮᱫᱟ᱾ ᱚᱱᱟ ᱞᱮᱠᱟᱛᱮ ᱦᱩᱭᱩᱜ ᱠᱟᱱᱟ ᱥᱟᱱᱟᱢ ᱟᱹᱭᱟᱹᱨᱤ ᱠᱚ ᱯᱩᱨᱟᱹᱣ ᱞᱮᱫᱟᱭ᱾ ᱚᱠᱚᱭ? ᱚᱱᱟ ᱫᱚ ᱨᱮᱱᱴᱟ᱾ ᱦᱮᱸ ᱥᱮ, ᱦᱟᱲᱢᱟ ᱡᱟᱦᱟᱸ ᱠᱟᱹᱢᱤ ᱠᱚ ᱛᱟᱦᱮᱸ ᱠᱟᱱᱟ, ᱚᱱᱟ ᱠᱟᱹᱢᱤ ᱠᱤᱱᱛᱩ ᱨᱮᱱᱴᱟᱭ ᱯᱩᱨᱟᱹᱣ ᱞᱮᱫᱟ ᱥᱮ ᱥᱟᱱᱟᱢᱮ ᱪᱤᱠᱟᱹᱲ ᱞᱮᱫᱟ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ, ᱡᱟᱦᱟᱸ ᱫᱚ 17 ᱱᱟᱢᱵᱟᱨ ᱠᱩᱠᱞᱤ᱾ 17 ᱱᱟᱢᱵᱟᱨ ᱠᱩᱠᱞᱤ ᱨᱮ ᱪᱮᱫ ᱢᱮᱱᱟᱜ ᱟᱠᱟᱫᱟ? ᱡᱮ ᱠᱟᱹᱦᱱᱤ ᱨᱮᱭᱟᱜ ᱥᱟᱛᱟᱢ ᱫᱷᱚᱨᱚᱢ ᱜᱮ ᱥᱟᱹᱨᱤᱭᱟ ᱨᱮᱭᱟᱜ ᱢᱮᱱᱮᱫ ᱫᱚ ᱪᱮᱫ ᱠᱟᱱᱟ? ᱫᱷᱚᱨᱚᱢ ᱡᱤᱛᱠᱟᱹᱨ, ᱫᱷᱚᱨᱚᱢ ᱪᱟᱵᱟᱭᱮᱱᱟ, ᱟᱹᱛᱩ ᱨᱮᱭᱟᱜ ᱱᱤᱨᱟᱹᱭ ᱟᱨ ᱥᱤᱨᱡᱚᱱ ᱨᱮᱭᱟᱜ ᱡᱤᱛᱠᱟᱹᱨ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱞᱮᱠᱟᱛᱮ ᱵᱟᱪᱷᱟᱣ ᱠᱟᱱᱟ, ᱚᱱᱟ ᱫᱚ ᱡᱮ ᱫᱷᱚᱨᱚᱢ ᱜᱮ ᱡᱤᱛᱠᱟᱹᱨ ᱥᱮ ᱫᱷᱚᱨᱚᱢ ᱜᱮ ᱡᱤᱛᱟᱹᱜᱼᱟᱭ, ᱦᱮᱸ ᱥᱮ? ᱫᱷᱚᱨᱚᱢ ᱜᱮ ᱥᱟᱹᱨᱤᱭᱟ ᱮᱵᱚᱝ ᱚᱱᱟ ᱜᱮ ᱥᱟᱹᱨᱤᱭᱟᱜ ᱜᱮ ᱥᱚᱛᱛᱚ, ᱥᱟᱹᱨᱤᱭᱟᱜ ᱜᱮ ᱡᱤᱛᱠᱟᱹᱨ ᱡᱩᱜᱮ ᱡᱩᱜᱮ ᱠᱷᱚᱱ ᱦᱩᱭ ᱦᱤᱡᱩᱜ ᱠᱟᱱᱟ᱾ ᱚᱱᱟᱛᱮ ᱫᱷᱚᱨᱚᱢ ᱡᱤᱛᱠᱟᱹᱨ, ᱦᱮᱸ, ᱫᱷᱚᱨᱚᱢ ᱜᱮ ᱥᱟᱹᱨᱤᱭᱟ ᱢᱮᱱᱫᱚ ᱫᱷᱚᱨᱚᱢ ᱡᱤᱛᱠᱟᱹᱨ, ᱱᱚᱣᱟ ᱨᱮᱱᱟᱜ ᱢᱮᱱᱮᱫ ᱫᱚ ᱠᱟᱱᱟ᱾ ᱤᱱᱟᱹ ᱯᱚᱨᱚᱵᱚᱨᱛᱤ ᱠᱩᱠᱞᱤ, ᱢᱮᱱᱫᱚ 18 ᱱᱟᱢᱵᱟᱨ ᱠᱩᱠᱞᱤ, ᱠᱟᱹᱦᱱᱤ ᱨᱮᱭᱟᱜ ᱪᱮᱫ ᱞᱟᱹᱭᱫᱟᱭ? ᱡᱮ ᱠᱟᱹᱦᱱᱤ ᱨᱮᱭᱟᱜ ᱥᱮᱪᱮᱫ ᱪᱮᱫ ᱠᱟᱱᱟ? ᱦᱮᱸ ᱥᱮ, ᱱᱚᱣᱟ ᱠᱟᱹᱦᱱᱤ ᱛᱟᱞᱟᱛᱮ ᱟᱵᱚ ᱪᱮᱫ ᱥᱮᱪᱮᱫ ᱵᱚᱱ ᱧᱟᱢᱮᱫ ᱠᱟᱱᱟ, ᱚᱱᱟᱭ ᱢᱮᱱᱮᱫ ᱠᱟᱱᱟ᱾ ᱟᱹᱰᱤ ᱟᱸᱴ ᱠᱟᱹᱢᱤ ᱢᱮ, ᱫᱷᱚᱨᱚᱢ ᱨᱮᱭᱟᱜ ᱦᱚᱨ ᱯᱟᱱᱛᱮ ᱢᱮ, ᱫᱟᱠᱟ ᱟᱞᱚᱢ ᱠᱩᱢᱵᱽᱲᱩᱭᱟ, ᱚᱲᱟᱜ ᱢᱟᱹᱞᱤᱠ ᱫᱚ ᱵᱟᱹᱲᱤᱡ ᱜᱮᱭᱟᱭ᱾ ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱫᱷᱚᱨᱚᱢ ᱨᱮᱭᱟᱜ ᱦᱚᱨ ᱯᱟᱱᱛᱮ ᱢᱮ᱾ ᱚᱱᱟ ᱫᱷᱚᱨᱚᱢ ᱨᱮᱱᱟᱜ ᱰᱟᱦᱟᱨ ᱛᱮᱢ ᱛᱟᱲᱟᱢ ᱞᱮᱠᱷᱟᱱ ᱥᱮ ᱫᱷᱚᱨᱚᱢ ᱠᱟᱹᱢᱤᱢ ᱠᱚᱨᱟᱣ ᱞᱮᱠᱷᱟᱱ ᱟᱢᱟᱜ ᱡᱤᱭᱚᱱ ᱨᱮ ᱥᱩᱠ ᱥᱟᱱᱛᱤ ᱟᱨ ᱱᱤᱨᱟᱹᱭ ᱛᱮᱢ ᱵᱟᱧᱪᱟᱣ ᱛᱟᱦᱮᱸ ᱫᱟᱲᱮᱭᱟᱜᱼᱟ, ᱦᱮᱸ ᱥᱮ? ᱱᱚᱣᱟ ᱦᱩᱭᱩᱜ ᱠᱟᱱᱟ ᱡᱮ ᱱᱚᱣᱟ ᱫᱷᱚᱨᱚᱢ ᱜᱮ ᱥᱟᱹᱨᱤᱭᱟ ᱠᱟᱹᱦᱱᱤ ᱨᱮᱱᱟᱜ ᱡᱟᱦᱟᱸ ᱥᱮᱪᱮᱫ ᱟᱱᱟᱜ ᱥᱮ ᱥᱤᱠᱠᱷᱟᱢᱩᱞᱚᱠ ᱠᱟᱛᱷᱟ ᱫᱚ ᱠᱟᱱᱟ, ᱦᱮᱸ ᱥᱮ? ᱤᱱᱟᱹ ᱯᱚᱨᱮ ᱱᱚᱰᱮ ᱠᱚᱛᱚᱠ ᱜᱩᱞᱳ SAQ ᱠᱩᱠᱞᱤ ᱢᱮᱱᱟᱜ ᱟᱠᱟᱫᱟ, ᱡᱟᱦᱟᱸ ᱫᱚ ᱡᱟᱦᱟᱸᱭ ᱱᱚᱣᱟ ᱠᱟᱹᱦᱱᱤ ᱡᱟᱦᱟᱱ ᱪᱟᱱᱟᱪ ᱨᱮᱜᱮ ᱥᱮᱞᱮᱫ ᱢᱮᱱᱟᱜ ᱟᱠᱟᱫᱟ, ᱩᱱᱠᱩ ᱠᱚ ᱞᱟᱹᱜᱤᱫ, ᱮᱵᱚᱝ ᱱᱚᱣᱟ ᱦᱚᱸ ᱥᱟᱱᱟᱢ ᱠᱚ ᱞᱟᱹᱜᱤᱫ ᱦᱩᱭ ᱫᱟᱲᱮᱭᱟᱜᱼᱟ, ᱦᱮᱸ ᱥᱮ? ᱡᱟᱦᱟᱸᱭ ᱜᱮ ᱱᱚᱣᱟ ᱠᱟᱹᱦᱱᱤ ᱠᱚ ᱯᱟᱲᱦᱟᱜᱼᱟ, ᱩᱱᱠᱩ ᱜᱮ ᱱᱚᱣᱟ ᱠᱩᱠᱞᱤ ᱛᱮᱞᱟ ᱫᱚᱠᱚ ᱯᱟᱲᱦᱟᱣ ᱫᱟᱲᱮᱭᱟᱜᱼᱟ, ᱦᱮᱸ ᱥᱮ? ᱛᱚ ᱱᱚᱰᱮ ᱠᱚᱛᱚᱠ ᱜᱩᱞᱳ SAQ ᱠᱩᱠᱞᱤ ᱡᱟᱦᱟᱸ ᱢᱮᱱᱟᱜ ᱟᱠᱟᱫᱟ, ᱞᱟᱹᱭᱫᱟ 1 ᱱᱟᱢᱵᱟᱨ ᱨᱮ, ᱠᱟᱹᱦᱱᱤ ᱫᱷᱚᱨᱚᱢ ᱜᱮ ᱥᱟᱹᱨᱤᱭᱟ ᱨᱮᱱ ᱚᱱᱚᱞᱤᱭᱟᱹ ᱫᱚ ᱚᱠᱚᱭ ᱠᱟᱱᱟᱭ? ᱡᱟᱦᱟᱸ ᱫᱚᱵᱚᱱ ᱵᱟᱲᱟᱭ ᱠᱟᱫᱮᱭᱟ ᱢᱚᱱᱰᱚᱞ ᱦᱮᱢᱵᱨᱚᱢ ᱜᱚᱢᱠᱮ᱾ ᱫᱚᱥᱟᱨ ᱨᱮ ᱢᱮᱱᱟᱜ ᱠᱟᱫᱟ, ᱠᱟᱹᱦᱱᱤ ᱨᱮᱭᱟᱜ ᱢᱩᱲ ᱜᱷᱚᱴᱚᱱᱟ ᱚᱠᱟ ᱨᱮ ᱢᱮᱱᱟᱜᱼᱟ? ᱫᱷᱚᱨᱚᱢ ᱜᱮ ᱥᱟᱹᱨᱤᱭᱟ, ᱦᱮᱸ ᱥᱮ? ᱯᱩᱠᱷᱩᱨᱤᱭᱟᱹ ᱧᱩᱛᱩᱢᱟᱱ ᱟᱛᱳ ᱨᱮ ᱚᱠᱟ ᱫᱚ ᱜᱟᱹᱦᱤᱨ ᱵᱤᱨ ᱟᱨ ᱫᱟᱨᱮ ᱠᱚ ᱜᱷᱮᱨᱟᱣ ᱟᱠᱟᱫᱟ, ᱚᱱᱟ ᱟᱛᱳ ᱨᱮᱱᱟᱜ ᱠᱟᱹᱦᱱᱤ ᱜᱮ, ᱦᱮᱸ, ᱫᱷᱚᱨᱚᱢ ᱜᱮ ᱥᱟᱹᱨᱤᱭᱟ, ᱥᱮ ᱚᱸᱰᱮ ᱯᱩᱠᱷᱩᱨᱤᱭᱟᱹ ᱟᱛᱳ ᱨᱮᱱᱟᱜ ᱡᱟᱦᱟᱸ ᱜᱷᱚᱴᱚᱱᱟ ᱥᱮ ᱠᱟᱛᱷᱟ, ᱚᱱᱟ ᱫᱚ ᱠᱤᱱᱛᱩ ᱫᱷᱚᱨᱚᱢ ᱜᱮ ᱥᱟᱹᱨᱤᱭᱟ ᱠᱟᱹᱦᱱᱤ ᱛᱟᱞᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱤᱱᱟᱹ ᱯᱚᱨᱮ 3 ᱱᱟᱢᱵᱟᱨ ᱠᱩᱠᱞᱤ ᱠᱟᱱᱟ ᱡᱮ ᱠᱟᱹᱦᱱᱤ ᱨᱮᱱ ᱵᱟᱨᱭᱟ ᱢᱩᱬᱩᱫ ᱪᱩᱨᱤᱛ ᱫᱚ ᱠᱚᱣᱟᱜ ᱧᱩᱛᱩᱢ ᱫᱚ ᱪᱮᱫ ᱠᱟᱱᱟ? ᱦᱟᱲᱢᱟ ᱫᱚ ᱢᱟᱨᱟᱝ ᱵᱚᱭᱦᱟ ᱟᱨ ᱨᱮᱱᱴᱟ ᱫᱚ ᱦᱩᱰᱤᱧ ᱵᱚᱭᱦᱟ᱾ ᱱᱩᱠᱤᱱ ᱦᱟᱲᱢᱟ ᱟᱨ ᱨᱮᱱᱴᱟ ᱫᱚ ᱫᱷᱚᱨᱚᱢ ᱜᱮ ᱥᱟᱹᱨᱤᱭᱟ ᱦᱩᱰᱤᱧ ᱠᱟᱹᱦᱱᱤ ᱨᱮᱱ ᱢᱩᱬᱩᱫ ᱪᱩᱨᱤᱛ ᱞᱮᱠᱟ ᱛᱮᱠᱤᱱ ᱵᱟᱰᱟᱭᱚᱜ ᱠᱟᱱᱟ᱾ ᱤᱱᱟᱹ ᱪᱷᱟᱰᱟ ᱦᱚᱸ ᱡᱟᱦᱟᱸ ᱠᱟᱹᱦᱱᱤ ᱨᱮᱱ ᱪᱩᱨᱤᱛ ᱢᱮᱱᱟᱜ ᱟᱠᱟᱫ ᱠᱚᱣᱟ ᱥᱚᱱᱚᱛ ᱵᱟᱹᱵᱩ ᱨᱟᱢᱜᱚᱲ ᱟᱨ ᱫᱩᱞᱩ ᱦᱟᱲᱟᱢ, ᱢᱮᱱᱫᱚ ᱩᱱᱤ ᱫᱚ ᱯᱩᱠᱷᱩᱨᱤ ᱨᱮᱱ ᱜᱮ ᱢᱤᱫ ᱦᱚᱲ ᱠᱟᱱᱟᱭ, ᱪᱟᱹᱥᱤ ᱦᱚᱲ ᱠᱟᱱᱟᱭ ᱮᱵᱚᱝ ᱢᱤᱫᱴᱟᱝ ᱠᱩᱢᱵᱽᱲᱩ ᱪᱩᱨᱤᱛᱟᱱ ᱦᱚᱲ ᱠᱟᱱᱟᱭ, ᱦᱮᱸ ᱥᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱛᱟᱨᱯᱚᱨᱮᱨ ᱠᱩᱠᱞᱤ ᱡᱮ 4 ᱱᱟᱢᱵᱟᱨ ᱠᱩᱠᱞᱤ, 4 ᱱᱟᱢᱵᱟᱨ ᱠᱩᱠᱞᱤ ᱪᱮᱫ ᱢᱮᱱᱟᱜ ᱟᱠᱟᱫᱟ? ᱡᱮ ᱞᱟᱹᱭᱫᱟᱭ, ᱨᱮᱱᱴᱟ ᱟᱨ ᱦᱟᱲᱢᱟ ᱚᱠᱟᱛᱮ ᱠᱟᱹᱢᱤ ᱞᱟᱹᱜᱤᱫ ᱠᱤᱱ ᱥᱮᱱ ᱞᱮᱱᱟ? ᱛᱮᱞᱟ ᱞᱮᱠᱟᱛᱮ ᱪᱮᱫ, ᱨᱟᱢᱜᱚᱲ ᱨᱮᱱ ᱥᱚᱱᱚᱛ ᱢᱤᱫ ᱠᱤᱥᱟᱹᱬ ᱢᱟᱹᱞᱤᱠ ᱦᱚᱲ ᱴᱷᱮᱱ ᱠᱟᱹᱢᱤ ᱠᱤᱱ ᱪᱟᱞᱟᱜ ᱛᱟᱦᱮᱸᱫ᱾ ᱦᱮᱸ, ᱛᱚ ᱤᱱᱟᱹ ᱯᱚᱨᱮ ᱠᱩᱠᱞᱤ ᱵᱚᱱ ᱧᱮᱞᱟ ᱡᱮ 5 ᱱᱟᱢᱵᱟᱨ ᱠᱩᱠᱞᱤ᱾ 5 ᱱᱟᱢᱵᱟᱨ ᱠᱩᱠᱞᱤ ᱨᱮ ᱪᱮᱫ ᱞᱟᱹᱭ ᱫᱟᱭ? ᱡᱮ ᱟᱠᱟᱞ ᱚᱠᱛᱚ ᱨᱮ ᱵᱟᱨ ᱵᱚᱭᱦᱟ ᱪᱮᱫ ᱠᱤᱱ ᱪᱤᱠᱟᱹ ᱞᱟᱹᱜᱤᱫ ᱠᱤᱱ ᱠᱩᱨᱩᱢᱩᱴᱩ ᱞᱮᱱᱟ? ᱦᱮᱸᱥᱮ, ᱚᱱᱟ ᱞᱮᱠᱟᱛᱮ ᱡᱟᱦᱟᱸ ᱛᱮᱞᱟ ᱵᱚᱱ ᱵᱟᱰᱟᱭᱮᱫᱟ ᱱᱚᱰᱮ, ᱡᱮ ᱱᱩᱠᱤᱱ ᱮᱴᱟᱜ ᱟᱛᱳ ᱛᱮ ᱡᱚᱢᱟᱜ ᱡᱟᱣᱨᱟ ᱞᱟᱹᱜᱤᱫ ᱠᱚ ᱥᱮᱱ ᱞᱮᱱᱟ ᱟᱨ ᱠᱚ ᱠᱚᱭ ᱠᱮᱫᱟ ᱠᱤᱱ, ᱦᱮᱸ ᱥᱮ᱾ ᱡᱚᱠᱷᱚᱱ ᱯᱩᱠᱩᱨᱤ ᱟᱛᱳ ᱨᱮ ᱟᱠᱟᱞ ᱥᱮ ᱫᱩᱨᱵᱷᱤᱠᱠᱷᱚ ᱦᱩᱭ ᱞᱮᱱ ᱛᱟᱦᱮᱸ ᱠᱟᱱᱟ, ᱚᱱᱟ ᱟᱛᱳ ᱨᱮᱱ ᱦᱚᱲ ᱟᱹᱰᱤ ᱮᱴᱠᱮᱴᱚᱬᱮ ᱥᱮ ᱟᱱᱟᱴ ᱨᱮᱠᱚ ᱯᱟᱲᱟᱣ ᱞᱮᱱ ᱛᱟᱦᱮᱸ ᱠᱟᱱᱟ᱾ ᱚᱱᱟ ᱞᱮᱠᱟᱛᱮ ᱩᱱ ᱚᱠᱛᱚ ᱱᱩᱠᱤᱱ ᱦᱟᱲᱢᱟ ᱟᱨ ᱨᱮᱱᱴᱟ ᱵᱚᱭᱦᱟ ᱠᱚᱲᱟ ᱫᱚ ᱪᱤᱠᱟᱹ ᱠᱮᱫᱟ ᱠᱤᱱ, ᱮᱴᱟᱜ ᱟᱛᱳ ᱛᱮ, ᱢᱮᱱᱫᱚ ᱟᱹᱠᱤᱱ ᱡᱟᱦᱟᱸᱭ ᱠᱤᱥᱟᱹᱬ ᱴᱷᱮᱱ ᱠᱤᱱ ᱠᱟᱹᱢᱤ ᱛᱟᱦᱮᱸᱫ, ᱥᱚᱱᱚᱛ ᱵᱟᱹᱵᱩ ᱨᱟᱢᱜᱚᱲ ᱨᱮᱱ, ᱩᱱᱤ ᱴᱷᱮᱱ ᱠᱤᱱ ᱪᱟᱞᱟᱣ ᱮᱱᱟ ᱟᱨ ᱫᱷᱟᱨ ᱥᱮ ᱠᱚᱭ ᱩᱫᱷᱟᱹᱨ ᱥᱮ ᱯᱟᱧᱪᱟ ᱟᱹᱜᱩ ᱞᱟᱹᱜᱤᱫ ᱦᱩᱲᱩ ᱠᱤᱱ ᱯᱟᱧᱪᱟ ᱟᱹᱜᱩ ᱠᱮᱫᱟ, ᱦᱮᱸ ᱥᱮ᱾ ᱱᱚᱣᱟ ᱜᱮ ᱩᱱᱠᱤᱱ ᱠᱤᱱ ᱯᱳᱭᱞᱳ ᱠᱤᱱ ᱠᱩᱨᱩᱢᱩᱴᱩ ᱞᱮᱫ ᱛᱟᱦᱮᱸ ᱠᱟᱱᱟ᱾ ᱦᱮᱸ, ᱛᱟᱨᱯᱚᱨᱮ ᱦᱩᱭᱩᱜ ᱠᱟᱱᱟ 6 ᱱᱟᱢᱵᱟᱨ ᱠᱩᱠᱞᱤ, ᱡᱮ ᱦᱟᱲᱢᱟ ᱪᱮᱫ ᱠᱚᱭ ᱠᱚᱨᱟᱣ ᱠᱮᱫᱟᱭ, ᱦᱮᱸ ᱥᱮ? ᱪᱮᱫ ᱠᱟᱹᱭ ᱠᱚᱨᱟᱣ ᱠᱮᱫᱟ, ᱪᱮᱫ ᱠᱚᱭ ᱠᱚᱨᱟᱣ ᱫᱚ ᱵᱟᱝ, ᱪᱮᱫ ᱠᱟᱹᱭ ᱠᱚᱨᱟᱣ ᱞᱮᱫᱟ ᱠᱟᱱᱟ᱾ ᱩᱱᱤ ᱟᱡ ᱨᱮᱱ ᱦᱩᱰᱤᱧ ᱵᱚᱭᱦᱟᱭᱟᱜ ᱴᱩᱝᱠᱤ ᱠᱷᱚᱱ ᱢᱤᱫ ᱪᱩᱯᱩᱫ ᱦᱩᱲᱩ ᱠᱩᱢᱵᱽᱲᱩ ᱠᱟᱛᱮᱫ ᱟᱡᱟᱜ ᱴᱩᱝᱠᱤ ᱨᱮᱭ ᱫᱚᱦᱚ ᱠᱮᱫᱟᱭ᱾ ᱱᱚᱣᱟ ᱜᱮ ᱦᱩᱭᱩᱜ ᱠᱟᱱᱟ ᱦᱟᱲᱢᱟ ᱟᱣᱟᱜ ᱡᱟᱦᱟᱸ ᱠᱟᱹᱭ ᱥᱮ ᱚᱯᱚᱨᱟᱫᱷ, ᱥᱮ ᱱᱚᱣᱟ ᱜᱮ ᱩᱱᱤ ᱫᱚ ᱱᱚᱣᱟ ᱠᱟᱹᱦᱱᱤ ᱨᱮᱱ ᱫᱳᱥᱤ ᱞᱮᱠᱟᱛᱮ ᱮᱵᱚᱝ ᱱᱚᱣᱟ ᱫᱳᱥ ᱠᱷᱟᱹᱛᱤᱨ ᱛᱮᱜᱮ ᱡᱟᱦᱟᱸ ᱫᱚ ᱫᱚᱥᱟᱨ ᱡᱚᱱᱚᱢ ᱦᱟᱛᱟᱣ ᱦᱩᱭ ᱞᱮᱱ ᱛᱟᱭᱟ᱾ ᱟᱨ ᱚᱱᱟ ᱫᱚᱥᱟᱨ ᱡᱚᱱᱚᱢ ᱦᱟᱛᱟᱣ ᱠᱟᱛᱮᱫ ᱜᱮ ᱱᱚᱣᱟ ᱡᱟᱦᱟᱸ ᱯᱟᱯ ᱥᱮ ᱠᱟᱹᱭ ᱠᱟᱹᱢᱤ ᱠᱚᱨᱟᱣ ᱞᱮᱱᱟ, ᱠᱤᱱᱛᱩ ᱠᱟᱹᱢᱤ ᱠᱟᱛᱮᱫ ᱜᱮ ᱩᱱᱤ ᱴᱷᱮᱱᱟᱜ ᱥᱳᱫᱷ ᱦᱩᱭ ᱞᱮᱱ ᱛᱟᱭᱟ ᱥᱮ ᱯᱟᱨᱟᱝᱜᱚᱛ ᱛᱟᱪᱷᱟᱲᱟ ᱵᱟᱝ ᱮ ᱧᱟᱢᱮᱫ ᱛᱟᱭᱟ ᱟᱭᱟᱜ ᱟᱛᱛᱟ ᱨᱮᱱᱟᱜ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 7 ᱱᱟᱢᱵᱟᱨ ᱨᱮ, ᱦᱟᱲᱢᱟ ᱜᱚᱡ ᱛᱟᱭᱚᱢ ᱪᱮᱫ ᱞᱮᱠᱟᱱ ᱨᱩᱯ ᱨᱮ ᱨᱩᱣᱟᱹᱲ ᱮᱱᱟᱭ, ᱦᱮᱸ ᱥᱮ᱾ ᱦᱟᱲᱢᱟ ᱡᱮ ᱡᱟᱦᱟᱸᱭ ᱜᱚᱡ ᱮᱱᱟᱭ, ᱛᱟᱨᱯᱚᱨᱮ ᱩᱱᱤᱭᱟᱜ ᱚᱠᱟ ᱞᱮᱠᱟᱱ ᱨᱩᱯ ᱛᱮ ᱟᱨᱚᱭ ᱡᱟᱱᱟᱢ ᱨᱩᱣᱟᱹᱲ ᱞᱮᱱᱟ, ᱦᱮᱸ ᱥᱮ᱾ ᱞᱟᱹᱱᱟᱹᱭ ᱨᱮ ᱪᱮᱫ ᱞᱟᱹᱭ ᱫᱟᱭ? ᱡᱮ ᱢᱤᱦᱩ ᱨᱩᱯ ᱛᱮ ᱟᱨ ᱛᱟᱭᱚᱢ ᱛᱮᱫᱚ ᱰᱟᱹᱝᱨᱤ ᱯᱚᱨᱮ, ᱜᱚᱡ ᱯᱚᱨᱮ ᱵᱚᱦᱚᱜ ᱡᱟᱝ ᱨᱩᱯ ᱛᱮ, ᱦᱮᱸ ᱥᱮ᱾ ᱩᱱᱤ ᱡᱟᱦᱟᱸ ᱨᱮᱱᱴᱟ ᱨᱮᱱ ᱦᱩᱰᱤᱧ ᱵᱚᱭᱦᱟ, ᱢᱮᱱᱫᱚ ᱨᱮᱱᱴᱟ ᱴᱷᱮᱱ ᱡᱟᱦᱟᱸ ᱢᱤᱫᱴᱟᱝ ᱢᱤᱦᱩᱭ ᱡᱟᱱᱟᱢ ᱞᱮᱱᱟ, ᱩᱱᱤᱭᱟᱜ ᱨᱩᱯ ᱛᱮ ᱡᱟᱱᱟᱢ ᱮᱱᱟᱭ ᱟᱨ ᱩᱱᱤ ᱦᱟᱨᱟ ᱠᱟᱛᱮᱫ, ᱦᱮᱸ, ᱥᱤ ᱠᱮᱫᱟᱭ ᱥᱮ ᱠᱟᱹᱢᱤ ᱠᱮᱫᱟᱭ, ᱠᱟᱹᱢᱤ ᱜᱚᱲᱚ ᱟᱫᱮ ᱛᱟᱦᱮᱸ ᱠᱟᱱᱟᱭ᱾ ᱚᱱᱠᱟᱛᱮ ᱠᱤᱱᱛᱩ ᱩᱱᱤ ᱦᱚᱸ ᱟᱨ ᱛᱟᱭᱚᱢ ᱫᱟᱨᱟᱢ ᱮ ᱜᱚᱡ ᱮᱱᱟ᱾ ᱜᱚᱡ ᱠᱟᱛᱮᱫ ᱨᱮᱦᱚᱸ ᱩᱱᱤᱭᱟᱜ ᱡᱟᱦᱟᱸ ᱯᱟᱯ, ᱚᱱᱟ ᱫᱚ ᱠᱤᱱᱛᱩ ᱵᱟᱝ ᱯᱩᱨᱟᱹᱣ ᱪᱟᱵᱟ ᱞᱮᱱ ᱛᱟᱭ ᱠᱟᱱᱟ᱾ ᱚᱱᱟ ᱞᱮᱠᱟᱛᱮ ᱩᱱᱤ ᱰᱟᱹᱝᱨᱤ ᱜᱚᱡ ᱯᱚᱨᱮ ᱡᱟᱦᱟᱸ ᱵᱚᱦᱚᱜ ᱨᱮᱱᱟᱜ ᱡᱟᱝ, ᱚᱱᱟ ᱦᱚᱸ ᱠᱤᱱᱛᱩ ᱡᱟᱦᱟᱸ ᱫᱚ ᱨᱮᱱᱴᱟ ᱵᱮᱸᱜᱟᱲ ᱵᱟᱲᱜᱮ ᱨᱮ ᱯᱟᱦᱨᱟᱫᱟᱨ ᱞᱮᱠᱟᱛᱮᱭ ᱠᱟᱹᱢᱤ ᱞᱮᱫ ᱛᱟᱦᱮᱸ ᱠᱟᱱᱟ, ᱟᱵᱚ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱡᱮ ᱪᱮᱫ ᱞᱮᱫᱟᱭ, ᱫᱩᱞᱩ ᱦᱟᱲᱟᱢ ᱫᱚ ᱚᱠᱚᱭᱮ ᱛᱟᱦᱮᱸ ᱠᱟᱱᱟ, ᱦᱮᱸ ᱥᱮ᱾ ᱫᱩᱞᱩ ᱦᱟᱲᱟᱢ ᱫᱚ ᱚᱠᱚᱭᱮ ᱛᱟᱦᱮᱸ ᱠᱟᱱᱟ? ᱪᱮᱫ ᱞᱮᱫᱟᱭ, ᱛᱮᱞᱟᱨᱮ ᱯᱩᱠᱷᱩᱨᱤᱭᱟᱹ ᱟᱛᱳ ᱨᱮᱱ ᱢᱤᱫ ᱠᱟᱹᱢᱤᱭᱟᱹ, ᱚᱠᱚᱭ ᱫᱚ ᱧᱤᱫᱟᱹ ᱦᱚᱲ ᱠᱚᱣᱟᱜ ᱵᱮᱸᱜᱟᱲ ᱠᱩᱢᱵᱽᱲᱩᱭᱮᱫ ᱛᱟᱦᱮᱸᱫ ᱥᱮ ᱛᱟᱦᱮᱸ ᱠᱟᱱᱟᱭ᱾ ᱛᱚ ᱚᱱᱠᱟᱱ ᱪᱚᱨᱤᱛᱟᱱ ᱦᱚᱲ ᱠᱟᱱᱟᱭ ᱫᱩᱞᱩ ᱦᱟᱲᱟᱢ ᱫᱚ᱾ ᱤᱱᱟᱹ ᱯᱚᱨᱮ 9 ᱱᱟᱢᱵᱟᱨ ᱡᱟᱦᱟᱸ ᱠᱩᱠᱞᱤ ᱢᱮᱱᱟᱜ ᱠᱟᱫᱟ, ᱰᱟᱹᱝᱨᱤᱭᱟᱜ ᱵᱚᱦᱚᱜ ᱡᱟᱝ ᱫᱩᱞᱩ ᱪᱮᱫ ᱮ ᱢᱮᱛᱟᱫᱮ ᱛᱟᱦᱮᱸ ᱠᱟᱱᱟ? ᱦᱮᱸ ᱥᱮ, ᱱᱚᱣᱟ ᱟᱞᱚᱢ ᱠᱩᱢᱵᱽᱲᱩᱭᱟ, ᱱᱚᱣᱟ ᱫᱚ ᱢᱟᱨᱟᱝ ᱯᱟᱯ ᱦᱩᱭᱩᱜ ᱛᱟᱢᱟ ᱟᱢᱟᱜ᱾ ᱦᱮᱸ ᱥᱮ, ᱱᱚᱣᱟ ᱫᱚ ᱡᱟᱦᱟᱸ ᱰᱟᱹᱝᱨᱤᱭᱟᱜ ᱵᱚᱦᱚᱜ ᱡᱟᱝ ᱛᱟᱦᱮᱸ ᱠᱟᱱᱟ, ᱚᱱᱟ ᱫᱚ ᱢᱮᱱᱫᱚ ᱦᱟᱲᱢᱟ ᱟᱛᱢᱟ ᱚᱱᱟᱨᱮ ᱛᱟᱦᱮᱸ ᱠᱟᱱᱟ, ᱮᱵᱚᱝ ᱩᱱᱤᱜᱮ ᱫᱩᱞᱩ ᱦᱟᱲᱟᱢᱮ ᱵᱟᱨᱚᱱ ᱞᱮᱫᱮ ᱠᱷᱟᱱᱮ ᱠᱩᱢᱵᱽᱲᱩ ᱠᱟᱹᱢᱤ ᱠᱷᱚᱱᱟᱜ᱾ ᱦᱮᱸ ᱥᱮ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱞᱮᱠᱟᱛᱮ ᱡᱟᱦᱟᱸ ᱱᱚᱰᱮ ᱚᱞ ᱦᱩᱭ ᱠᱟᱱᱟ᱾ ᱤᱱᱟᱹ ᱯᱚᱨᱮ ᱡᱮ ᱠᱟᱹᱦᱱᱤ ᱨᱮᱭᱟᱜ ᱢᱩᱲ ᱢᱟᱨᱥᱟᱞ ᱫᱚ ᱥᱮᱪᱮᱫ ᱫᱚ ᱪᱮᱫ ᱠᱟᱱᱟ, ᱡᱟᱦᱟᱸ ᱫᱚ ᱮᱢᱥᱤᱠᱤᱭᱩ ᱠᱩᱠᱞᱤ ᱛᱟᱞᱟᱛᱮ ᱱᱚᱣᱟ ᱵᱚᱱ ᱵᱟᱰᱟᱭ ᱠᱟᱫᱟ, ᱦᱮᱸ ᱥᱮ᱾ ᱤᱱᱟᱹ ᱯᱚᱨᱮ ᱱᱚᱰᱮ ᱜᱮ ᱱᱚᱣᱟ ᱨᱮᱱᱟᱜ ᱡᱟᱦᱟᱸ ᱠᱩᱠᱞᱤ ᱛᱮᱞᱟ ᱟᱠᱷᱲᱟ ᱠᱤᱱᱛᱩ ᱢᱩᱪᱟᱹᱫ ᱟᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱜᱟᱯᱟ ᱥᱮᱛᱟᱜ ᱨᱮ ᱟᱨᱚ ᱠᱟᱹᱦᱱᱤ ᱛᱚᱯᱮ ᱠᱟᱹᱦᱱᱤ ᱠᱷᱚᱱᱟᱜ ᱢᱤᱫᱴᱟᱝ ᱠᱟᱹᱦᱱᱤ ᱵᱚᱱ ᱯᱟᱲᱦᱟᱜᱼᱟ, ᱟᱨ ᱚᱱᱟ ᱨᱮᱱᱟᱜ ᱛᱟᱭᱚᱢ ᱫᱟᱨᱟᱢ ᱡᱟᱦᱟᱸ ᱱᱚᱝᱠᱟ ᱠᱩᱠᱞᱤ ᱠᱚᱨᱮᱱᱟᱜ, ᱠᱟᱹᱦᱱᱤ ᱠᱚᱨᱮᱱᱟᱜ ᱡᱟᱦᱟᱸ ᱠᱩᱠᱞᱤ ᱛᱮᱞᱟ ᱟᱠᱷᱲᱟ ᱦᱤᱡᱩᱜᱼᱟ, ᱚᱱᱠᱟ ᱜᱮ ᱯᱚᱨ ᱯᱚᱨ ᱦᱤᱡᱩᱜᱼᱟ᱾ ᱦᱮᱸ, ᱥᱮᱛᱟᱜ 8 ᱵᱟᱡᱟᱜ ᱠᱷᱚᱱᱟᱜ ᱜᱮ ᱞᱟᱭᱤᱵᱷ ᱠᱞᱟᱥ ᱮᱛᱚᱦᱚᱵᱚᱜᱼᱟ᱾ ᱟᱨ ᱥᱟᱱᱟᱢ ᱠᱚᱴᱷᱮᱱᱤᱧ ᱟᱨᱫᱟᱥ ᱤᱧ ᱫᱚᱦᱚᱭᱮᱫᱟ, ᱟᱯᱮ ᱞᱟᱭᱤᱵᱷ ᱠᱞᱟᱥ ᱡᱚᱭᱮᱱ ᱛᱟᱵᱚᱱ ᱯᱮ᱾ ᱟᱨ ᱱᱚᱝᱠᱟᱱᱟᱜ ᱠᱟᱹᱦᱱᱤ ᱠᱚ ᱥᱮ ᱜᱟᱢᱟᱢ ᱠᱚ ᱡᱟᱦᱟᱸ ᱠᱚ ᱢᱮᱱᱟᱜ ᱟᱠᱟᱫᱟ, ᱚᱱᱚᱬᱦᱮ ᱠᱚ, ᱥᱟᱱᱟᱢ ᱠᱟᱹᱦᱱᱤ ᱨᱮᱱᱟᱜ, ᱜᱟᱢᱟᱢ ᱨᱮᱱᱟᱜ, ᱜᱟᱭᱟᱱ ᱨᱮᱱᱟᱜ ᱥᱮ ᱚᱱᱚᱬᱦᱮ ᱨᱮᱱᱟᱜ ᱱᱚᱝᱠᱟᱱᱟᱜ ᱠᱩᱠᱞᱤ ᱛᱮᱞᱟ ᱟᱠᱷᱲᱟ ᱨᱮ ᱞᱟᱭᱤᱵᱷ ᱡᱚᱭᱮᱱ ᱛᱟᱵᱚᱱ ᱯᱮ ᱟᱨ ᱱᱚᱣᱟ ᱠᱚ ᱵᱷᱤᱰᱤᱭᱳ ᱠᱚ ᱧᱮᱞ ᱛᱟᱵᱚᱱ ᱯᱮ᱾ ᱚᱠᱟ ᱞᱮᱠᱟ ᱯᱮ ᱵᱩᱡᱷᱟᱹᱣ ᱮᱫᱟ, ᱦᱮᱸ, ᱞᱟᱭᱤᱠ ᱯᱮ, ᱥᱮᱭᱟᱨ ᱯᱮ, ᱠᱚᱢᱮᱱᱴ ᱛᱟᱵᱚᱱ ᱯᱮ᱾ ᱟᱨ ᱡᱟᱦᱟᱸᱭ ᱠᱚ ᱱᱟᱣᱟ ᱠᱚᱯᱮ ᱧᱮᱞᱮᱫ ᱠᱷᱟᱱ, ᱩᱱᱠᱩ ᱱᱚᱣᱟ ᱪᱮᱱᱮᱞ ᱡᱚᱨᱩᱨ ᱥᱟᱵᱥᱠᱨᱟᱭᱤᱵ ᱛᱟᱵᱚᱱ ᱯᱮ᱾ ᱟᱯᱮᱭᱟᱜ ᱜᱚᱲᱚ ᱥᱚᱯᱚᱦᱚᱫ ᱛᱮ ᱱᱚᱝᱠᱟᱱᱟᱜ ᱟᱨᱚ ᱵᱷᱤᱰᱤᱭᱳ ᱡᱮᱢᱚᱱᱤᱧ ᱟᱹᱜᱩ ᱫᱟᱲᱮᱭᱟᱜ ᱢᱟ ᱟᱯᱮ ᱥᱟᱢᱟᱝ ᱨᱮ, ᱡᱟᱦᱟᱸ ᱫᱚ ᱟᱯᱮᱭᱟᱜ ᱯᱟᱲᱦᱟᱣ ᱨᱮ ᱜᱚᱲᱚ ᱯᱮ ᱧᱟᱢ ᱢᱟ, ᱦᱮᱸ ᱥᱮ᱾ ᱢᱟ ᱮᱱᱠᱷᱟᱱ ᱡᱮ ᱱᱤᱛᱚᱜ ᱫᱚ ᱱᱩᱱ ᱜᱷᱟᱹᱲᱤᱡ ᱜᱮ, ᱟᱨᱚ ᱛᱟᱭᱚᱢ ᱫᱟᱨᱟᱢ ᱡᱚᱠᱷᱚᱱ ᱜᱟᱢᱟᱢ ᱦᱩᱭᱩᱜᱼᱟ ᱥᱮ ᱜᱟᱭᱟᱱ ᱵᱚᱱ ᱜᱟᱞᱢᱟᱨᱟᱣᱟ ᱥᱮᱵᱚᱱ ᱯᱟᱲᱦᱟᱜᱼᱟ, ᱩᱱᱫᱚ ᱠᱤᱱᱛᱩ ᱞᱚᱝ ᱴᱟᱭᱤᱢ ᱞᱟᱭᱤᱵᱷ ᱠᱞᱟᱥ ᱠᱚᱨᱟᱣ ᱦᱩᱭᱩᱜᱼᱟ᱾ ᱱᱤᱛ ᱫᱷᱟᱹᱨᱤᱡ ᱫᱚ ᱱᱚᱝᱠᱟ ᱜᱮ, ᱟᱨᱚ ᱜᱟᱯᱟ ᱥᱮᱛᱟᱜ ᱨᱮ 8:30 ᱨᱮ ᱞᱟᱭᱤᱵᱷ ᱡᱚᱭᱮᱱ ᱛᱟᱵᱚᱱ ᱯᱮ᱾ ᱢᱟ ᱮᱱᱠᱷᱟᱱ ᱱᱤᱛ ᱫᱚ ᱱᱚᱰᱮ ᱜᱤᱧ ᱢᱩᱪᱟᱹᱫ ᱦᱟᱛᱟᱲ ᱮᱫᱟ, ᱦᱮᱸ ᱥᱮ᱾ ᱛᱚ ᱱᱚᱣᱟ ᱪᱮᱱᱮᱞ ᱡᱚᱨᱩᱨ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ JSSC ᱵᱟᱠᱷᱨᱟ, GSSC ᱵᱟᱠᱷᱨᱟ, ᱢᱮᱱᱫᱚ ᱥᱟᱱᱛᱟᱞᱤ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱯᱮᱭᱟ ᱡᱟᱦᱟᱱ ᱪᱟᱱᱟᱪ ᱨᱮᱱ ᱜᱮ, ᱛᱚ ᱡᱩᱫᱤ ᱱᱚᱣᱟ ᱪᱮᱱᱮᱞ ᱯᱮ ᱥᱟᱵᱥᱠᱨᱟᱭᱤᱵᱟ, ᱮᱸᱰᱮᱠᱷᱟᱱ ᱱᱚᱝᱠᱟᱱᱟᱜ ᱟᱭᱢᱟ ᱞᱮᱠᱟᱱᱟᱜ ᱥᱟᱛᱟᱢ ᱤᱫᱤ ᱠᱟᱛᱮᱫ ᱵᱷᱤᱰᱤᱭᱳ ᱮᱵᱚᱝ ᱞᱟᱭᱤᱵᱷ ᱵᱷᱤᱰᱤᱭᱳ ᱛᱟᱞᱟᱛᱮ ᱟᱯᱮ ᱜᱚᱲᱚ ᱥᱚᱯᱚᱦᱚᱫ ᱯᱮ ᱧᱟᱢ ᱫᱟᱲᱮᱭᱟᱜᱼᱟ, ᱦᱮᱸ ᱥᱮ᱾ ᱚᱱᱟ ᱞᱮᱠᱟᱛᱤᱧ ᱞᱟᱹᱭᱫᱟ, ᱡᱟᱦᱟᱸᱭ ᱠᱟᱱᱟ ᱯᱮ, ᱥᱟᱱᱟᱢ ᱠᱚᱜᱮ ᱱᱚᱣᱟ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾ ᱦᱮᱸ, ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱞᱟᱭᱤᱵᱷ ᱠᱞᱟᱥ ᱱᱚᱰᱮ ᱜᱤᱧ ᱢᱩᱪᱟᱹᱫ ᱦᱟᱛᱟᱲ ᱮᱫᱟ᱾ ᱟᱨ ᱜᱟᱯᱟᱱᱚᱜ ᱟᱨᱚ ᱵᱚᱱ ᱧᱟᱯᱟᱢᱟ ᱥᱮᱵᱚᱱ ᱯᱟᱲᱦᱟᱜᱼᱟ, ᱦᱮᱸ, ᱞᱟᱭᱤᱵᱷ ᱠᱞᱟᱥ ᱨᱮ᱾